ᱛᱟᱦᱞᱮ ᱠᱞᱟᱥ ᱫᱚ ᱵᱟᱹᱭ ᱵᱟᱹᱭ ᱛᱮᱵᱚᱱ ᱮᱛᱚᱦᱚᱵᱟ, ᱠᱟᱨᱚᱱ ᱚᱠᱛᱚ ᱠᱚ ᱦᱩᱭᱮᱱ ᱛᱟᱵᱚᱱᱟ᱾ ᱥᱟᱱᱟᱢ ᱠᱚᱜᱮ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱠᱷᱚᱱ ᱥᱟᱹᱜᱩᱱ ᱫᱟᱨᱟᱢ ᱟᱨ ᱥᱟᱹᱜᱩᱱ ᱥᱤᱸᱜᱟᱹᱲ ᱵᱟᱲᱟᱭ ᱦᱚᱪᱚ ᱠᱟᱛᱮ ᱛᱮᱦᱮᱧᱟᱜ ᱠᱞᱟᱥ ᱫᱚᱵᱚᱱ ᱮᱛᱚᱦᱚᱵᱟ᱾ ᱟᱨ ᱛᱮᱦᱮᱧ ᱫᱚ ᱱᱚᱣᱟ ᱞᱟᱭᱤᱯᱷ ᱥᱟᱭᱮᱱᱥ ᱨᱮᱱᱟᱜ ᱜᱮ ᱢᱤᱫᱴᱮᱱ, ᱛᱮᱦᱮᱧ ᱫᱚ ᱴᱚᱯᱤᱠ ᱫᱚ ᱵᱟᱝᱵᱚᱱ ᱟᱞᱳᱪᱚᱱᱟᱭᱟ, ᱛᱮᱦᱮᱧ ᱫᱚ ᱤᱢᱯᱚᱨᱴᱮᱱᱴ ᱠᱚᱥᱪᱮᱱ, ᱡᱟᱦᱟᱸ ᱫᱚ ᱮᱠᱡᱟᱢ ᱨᱤᱞᱮᱴᱮᱰ, ᱡᱟᱦᱟᱸ ᱠᱚᱫᱚ ᱮᱠᱡᱟᱢ ᱨᱮ ᱠᱷᱩᱵ ᱤᱢᱯᱚᱨᱴᱮᱱᱴ, ᱱᱚᱜᱼᱚᱭ ᱱᱚᱝᱠᱟᱱᱟᱜ ᱠᱚᱥᱪᱮᱱ ᱠᱚ ᱯᱨᱮᱠᱴᱤᱥ ᱞᱮᱠᱟᱛᱮ ᱥᱮ ᱨᱤᱵᱷᱤᱡᱚᱱ ᱞᱮᱠᱟᱛᱮ ᱵᱚᱱ ᱟᱞᱳᱪᱚᱱᱟᱭᱟ, ᱢᱟᱱᱮ MCQ ᱟᱠᱟᱨ ᱛᱮ᱾ ᱛᱟᱦᱞᱮ ᱟᱯᱮᱭᱟᱜ ᱦᱚᱸ ᱱᱟᱥᱮᱱᱟᱜ ᱨᱤᱵᱷᱤᱡᱚᱱ ᱦᱚᱸ ᱦᱩᱭᱩᱜ ᱛᱟᱯᱮᱭᱟ, ᱟᱨ ᱱᱚᱣᱟ ᱢᱚᱠ ᱴᱮᱥᱴ ᱞᱮᱠᱟ ᱦᱚᱸ ᱢᱮᱱ ᱜᱟᱱᱚᱜᱼᱟ, ᱡᱮ ᱛᱤᱱᱟᱹᱜ ᱜᱟᱱ ᱯᱮ ᱫᱟᱲᱮᱭᱟᱜ ᱠᱟᱱᱟ᱾ ᱡᱚᱛᱚ ᱦᱚᱲ ᱱᱤᱡᱮ ᱱᱤᱡᱮ ᱛᱮᱜᱮ ᱠᱷᱟᱛᱟ ᱨᱮ ᱵᱚᱱ ᱠᱚᱨᱟᱣ ᱢᱟ᱾ ᱟᱨ ᱮᱱᱥᱟᱨ ᱫᱚᱧ ᱞᱟᱹᱭᱟ, ᱢᱟᱱᱮ ᱠᱷᱟᱛᱟ ᱨᱮ ᱠᱚᱨᱟᱣ ᱞᱟᱦᱟᱭ ᱯᱮ, ᱛᱟᱨᱯᱚᱨᱮ ᱠᱚᱥᱪᱮᱱ ᱤᱧ ᱢᱟᱱᱮ ᱠᱩᱞᱤ ᱯᱮᱭᱟᱹᱧ ᱦᱟᱸᱜ, ᱛᱚᱠᱷᱚᱱ ᱫᱚᱯᱮ ᱞᱟᱹᱭᱟ, ᱟᱨ ᱛᱟᱨᱯᱚᱨᱮ ᱩᱛᱛᱚᱨ ᱦᱚᱸᱧ ᱞᱟᱹᱭ ᱟᱯᱮᱭᱟ᱾ ᱪᱚᱞᱚ ᱵᱚᱱ ᱛᱟᱦᱞᱮ᱾ ᱛᱟᱦᱞᱮ ᱟᱯᱮ ᱦᱚᱸ ᱯᱮ ᱵᱩᱡᱽ ᱫᱟᱲᱮᱭᱟᱜᱼᱟ ᱡᱮ ᱛᱤᱱᱟᱹᱜ ᱜᱟᱱ ᱴᱷᱤᱠᱚᱜ ᱠᱟᱱᱟ ᱥᱮ ᱛᱤᱱᱟᱹᱜ ᱜᱟᱱ ᱵᱷᱩᱞᱚᱜ ᱠᱟᱱᱟ᱾ ᱪᱚᱞᱚ ᱵᱚᱱ ᱛᱟᱦᱞᱮ᱾ 1 ᱱᱚᱢᱵᱚᱨ ᱨᱮᱱᱟᱜ ᱠᱚᱥᱪᱮᱱ, কোষ কে আবিষ্কার করেন? কোষ কে আবিষ্কার করেন? ᱚᱯᱥᱮᱱ A ᱨᱮ ᱢᱮᱱᱟᱜᱼᱟ ᱞᱤᱭᱩᱭᱮᱱ ᱦᱚᱠ, ᱚᱯᱥᱮᱱ B ᱨᱮ ᱢᱮᱱᱟᱜᱼᱟ ᱨᱚᱵᱟᱨᱴ ᱦᱩᱠ, ᱚᱯᱥᱮᱱ C ᱨᱮ ᱢᱮᱱᱟᱜᱼᱟ ᱚᱞᱴᱢᱮᱱ, ᱚᱯᱥᱮᱱ D ᱨᱮ ᱢᱮᱱᱟᱜᱼᱟ ᱨᱚᱵᱟᱨᱴ ᱵᱨᱟᱣᱩᱱ᱾ ᱦᱩᱠ᱾ ᱛᱟᱦᱞᱮ ᱱᱚᱣᱟ ᱠᱳᱥ ᱠᱮ, ᱦᱮᱸ, ᱱᱚᱣᱟ ᱠᱳᱥ, ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱨᱚᱵᱟᱨᱴ ᱦᱩᱠ, ᱚᱯᱥᱮᱱ B᱾ ᱛᱤᱱᱟᱹᱜ ᱥᱟᱞ ᱨᱮ ᱠᱳᱥ ᱮ ᱟᱵᱤᱥᱠᱟᱨ ᱞᱮᱫᱟ? 1665᱾ ᱱᱚᱣᱟ ᱥᱟᱞ ᱫᱚ ᱦᱩᱭᱩᱜ ᱠᱟᱱᱟ 1665᱾ ᱢᱟᱱᱮ ᱚᱸᱰᱮ ᱠᱷᱚᱱ ᱟᱨ ᱢᱤᱫ ᱵᱟᱨᱭᱟ ᱠᱚᱥᱪᱮᱱ ᱡᱟᱦᱟᱸ ᱠᱚ ᱦᱩᱭᱩᱜᱼᱟ, ᱡᱟᱦᱟᱸ ᱠᱚᱫᱚ ᱤᱢᱯᱚᱨᱴᱮᱱᱴ ᱜᱮᱭᱟ, ᱚᱱᱟ ᱠᱚᱦᱚᱸ ᱵᱚᱱ ᱟᱞᱳᱪᱚᱱᱟ ᱛᱚᱨᱟᱭᱟ᱾ ᱛᱟᱨᱯᱚᱨᱮ ᱠᱚᱥᱪᱮᱱ 2 ᱱᱚᱢᱵᱚᱨ ᱧᱮᱞ ᱯᱮ, কোষের গঠন নিয়ে জীববিদ্যার যে শাখা আলোচনা করে, কোষের গঠন নিয়ে জীববিদ্যার যে শাখা আলোচনা করে তার নাম কি? ᱚᱯᱥᱮᱱ A ᱨᱮ ᱢᱮᱱᱟᱜᱼᱟ ᱥᱟᱭᱴᱳᱞᱚᱡᱤ, ᱚᱯᱥᱮᱱ B ᱨᱮ ᱢᱮᱱᱟᱜᱼᱟ ᱤᱠᱳᱞᱚᱡᱤ, ᱚᱯᱥᱮᱱ C ᱨᱮ ᱢᱮᱱᱟᱜᱼᱟ ᱦᱤᱥᱴᱳᱞᱚᱡᱤ, ᱚᱯᱥᱮᱱ D ᱨᱮ ᱢᱮᱱᱟᱜᱼᱟ ᱡᱮᱱᱮᱴᱤᱠᱥ᱾ ᱡᱚᱛᱚ ᱱᱤᱡᱮ ᱱᱤᱡᱮ ᱠᱚᱨᱟᱣ ᱛᱟᱵᱚᱱ ᱯᱮ᱾ ᱱᱤᱛ ᱫᱚ ᱞᱟᱹᱭ ᱛᱟᱵᱚᱱ ᱯᱮ, ᱪᱮᱫ ᱦᱩᱭᱩᱜᱼᱟ ᱩᱛᱛᱚᱨ? ᱥᱟᱭᱴᱳᱞᱚᱡᱤ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱮ, ᱥᱟᱭᱴᱳᱞᱚᱡᱤ᱾ ᱱᱚᱣᱟ ᱠᱚᱫᱚ ᱠᱞᱟᱥ ᱨᱮᱵᱚᱱ ᱟᱞᱳᱪᱚᱱᱟ ᱟᱠᱟᱫ ᱜᱮ, ᱚᱱᱟ ᱠᱚᱜᱮ ᱡᱟᱦᱟᱸ ᱫᱚ ᱤᱢᱯᱚᱨᱴᱮᱱᱴ ᱮᱠᱡᱟᱢ ᱨᱤᱞᱮᱴᱮᱰ, ᱦᱳᱭ, ᱚᱱᱟ ᱠᱚᱜᱮ ᱵᱚᱱ ᱟᱞᱳᱪᱚᱱᱟᱭᱟ, ᱤᱢᱯᱚᱨᱴᱮᱱᱴ ᱠᱚᱥᱪᱮᱱ ᱠᱚᱜᱮ᱾ ᱛᱟᱦᱞᱮ ᱱᱚᱣᱟ ᱨᱮᱱᱟᱜ ᱩᱛᱛᱚᱨ ᱫᱚ ᱦᱩᱭᱱᱟ ᱚᱯᱥᱮᱱ ᱮ, ᱥᱟᱭᱴᱳᱞᱚᱡᱤ᱾ ᱡᱟᱦᱟᱸᱭ ᱠᱚ ᱥᱚᱠᱛᱤ ᱜᱷᱚᱨ ᱠᱟᱠᱮ ᱵᱚᱞᱮ, ᱚᱯᱥᱮᱱ ᱮ ᱨᱮ ᱢᱮᱱᱟᱜᱼᱟ ᱱᱤᱭᱩᱠᱞᱤᱭᱟᱥ, ᱚᱯᱥᱮᱱ ᱵᱤ ᱨᱮ ᱢᱮᱱᱟᱜᱼᱟ ᱞᱟᱭᱥᱳᱡᱳᱢ, ᱚᱯᱥᱮᱱ ᱥᱤ ᱨᱮ ᱢᱮᱱᱟᱜᱼᱟ ᱢᱟᱭᱴᱳᱠᱚᱱᱰᱨᱤᱭᱟ, ᱚᱯᱥᱮᱱ ᱰᱤ ᱨᱮ ᱢᱮᱱᱟᱜᱼᱟ ᱰᱤᱮᱱᱮ᱾ ᱢᱟᱭᱴᱳᱠᱚᱱᱰᱨᱤᱭᱟ᱾ ᱢᱟᱭᱴᱳᱠᱚᱱᱰᱨᱤᱭᱟ᱾ ᱟᱨ ᱠᱚ? ᱢᱟᱭᱴᱳᱠᱚᱱᱰᱨᱤᱭᱟ᱾ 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 ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱥᱤ, ᱢᱟᱭᱴᱳᱠᱚᱱᱰᱨᱤᱭᱟ᱾ ᱛᱟᱦᱞᱮ ᱟᱨ ᱢᱤᱫᱴᱮᱱ ᱠᱚᱥᱪᱮᱱ ᱱᱚᱰᱮ ᱠᱷᱚᱱ ᱞᱟᱹᱭ ᱜᱮ, ᱟᱛᱛᱚᱜᱷᱟᱛᱤ ᱛᱷᱚᱞᱤ ᱠᱟᱠᱮ ᱵᱚᱞᱮ? ᱞᱟᱭᱥᱳᱡᱳᱢ᱾ ᱱᱚᱣᱟ ᱚᱯᱥᱮᱱ ᱜᱮ ᱢᱮᱱᱟᱜᱼᱟ, ᱥᱟᱵ ᱠᱟᱜ ᱢᱮ᱾ ᱞᱟᱭᱥᱳᱡᱳᱢ ᱜᱮ᱾ ᱦᱮᱸ, ᱚᱱᱟ ᱫᱚ ᱦᱩᱭᱩᱜᱼᱟ ᱞᱟᱭᱥᱳᱡᱳᱢ᱾ ᱟᱨ ᱡᱩᱫᱤ ᱱᱚᱰᱮ ᱠᱷᱚᱱ ᱟᱨ ᱢᱤᱫᱴᱮᱱ ᱠᱚᱥᱪᱮᱱ, ᱱᱚᱣᱟ ᱠᱚ ᱚᱯᱥᱮᱱ ᱜᱮ ᱛᱟᱦᱮᱱᱟ, ᱡᱩᱫᱤ ᱢᱟᱱᱮ ᱠᱳষᱮᱨ ᱢᱚᱥᱛᱤষ্ক ᱠᱟᱠᱮ ᱵᱚᱞᱟ ᱦᱚᱭ? ᱱᱚᱣᱟ ᱯᱩᱱᱭᱟ ᱚᱯᱥᱮᱱ ᱜᱮ ᱢᱮᱱᱟᱜᱼᱟ᱾ ᱠᱳষᱮᱨ ᱢᱚᱥᱛᱤষ্ক ᱠᱟᱠᱮ ᱵᱚᱞᱟ ᱦᱚᱭ? ᱱᱤᱭᱩᱠᱞᱤᱭᱟᱥ᱾ ᱦᱮᱸ, ᱠᱳষᱮᱨ ᱢᱚᱥᱛᱤষ্ক ᱫᱚ ᱦᱩᱭᱩᱜᱼᱟ ᱱᱤᱭᱩᱠᱞᱤᱭᱟᱥ᱾ ᱴᱷᱤᱠ ᱜᱮᱭᱟ᱾ ᱟᱨ ᱰᱤᱮᱱᱮ ᱨᱮᱱᱟᱜ ᱯᱩᱨᱟᱹ ᱧᱩᱛᱩᱢ ᱪᱮᱫ ᱞᱟᱹᱭ ᱯᱮᱥᱮ? ᱰᱤᱚᱠᱥᱤᱨᱟᱭᱵᱳᱱᱤᱭᱩᱠᱞᱤᱠ ᱮᱥᱤᱰ᱾ ᱦᱮᱸ, ᱰᱤᱮᱱᱮ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱰᱤᱚᱠᱥᱤᱨᱟᱭᱵᱳ ᱱᱤᱭᱩᱠᱞᱤᱠ ᱮᱥᱤᱰ᱾ ᱛᱟᱦᱞᱮ ᱟᱵᱚ ᱫᱚ ᱯᱩᱱᱭᱟ ᱯᱚᱭᱮᱱᱴ ᱜᱮᱵᱚᱱ ᱟᱞᱳᱪᱚᱱᱟ ᱠᱮᱫᱟ, ᱤᱢᱯᱚᱨᱴᱮᱱᱴ ᱫᱚ᱾ ᱛᱟᱨᱯᱚᱨᱮ 4 ᱱᱚᱢᱵᱚᱨ ᱨᱮᱱᱟᱜ ᱠᱚᱥᱪᱮᱱ ᱧᱮᱞ ᱯᱮ, কোষের কোন অঙ্গাণু প্রোটিন সংশ্লেষের সঙ্গে সম্পর্কিত? ᱚᱯᱥᱮᱱ ᱮ ᱨᱮ ᱢᱮᱱᱟᱜᱼᱟ ᱞᱟᱭᱥᱳᱡᱳᱢ, ᱱᱤᱡᱮ ᱱᱤᱡᱮ ᱠᱚᱨᱟᱣ ᱯᱮ᱾ ᱚᱯᱥᱮᱱ ᱵᱤ ᱨᱮ ᱢᱮᱱᱟᱜᱼᱟ ᱥᱮᱱᱴᱨᱳᱡᱳᱢ, ᱚᱯᱥᱮᱱ ᱥᱤ ᱨᱮ ᱢᱮᱱᱟᱜᱼᱟ ᱨᱟᱭᱵᱳᱡᱳᱢ, ᱚᱯᱥᱮᱱ ᱰᱤ ᱨᱮ ᱢᱮᱱᱟᱜᱼᱟ ᱜᱚᱞᱜᱤ ᱵᱚᱰᱤ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱨᱟᱭᱵᱳᱡᱳᱢ, ᱚᱯᱥᱮᱱ ᱥᱤ᱾ 5 নম্বর ᱨᱮᱱᱟᱜ ᱠᱚᱥᱪᱮᱱ, অন্তঃক্ষরা গ্রন্থি থেকে নিঃসৃত হরমোন কোনটি? অন্তঃক্ষরা গ্রন্থি থেকে নিঃসৃত হরমোন কোনটি? ᱡᱚᱛᱚ ᱦᱚᱲ ᱠᱚᱨᱟᱣ ᱯᱮ ᱱᱤᱡᱮ ᱱᱤᱡᱮ᱾ ᱚᱯᱥᱮᱱ A ᱨᱮ ᱢᱮᱱᱟᱜᱼᱟ ᱴᱨᱤᱯᱥᱤᱱ, ᱚᱯᱥᱮᱱ B ᱨᱮ ᱢᱮᱱᱟᱜᱼᱟ ᱮᱢᱟᱭᱞᱮᱡᱽ, ᱚᱯᱥᱮᱱ C ᱨᱮ ᱢᱮᱱᱟᱜᱼᱟ ᱞᱳᱦᱚ, ᱚᱯᱥᱮᱱ D ᱨᱮ ᱢᱮᱱᱟᱜᱼᱟ ᱜᱞᱩᱠᱟᱜᱚᱱ᱾ ᱱᱚᱣᱟ ᱫᱚ ᱚᱱᱛᱚᱠᱷᱚᱨᱟ ᱜᱨᱚᱱᱛᱷᱤ ᱫᱚ ᱜᱞᱩᱠᱟᱜᱚᱱ ᱦᱩᱭᱩᱜᱼᱟ, ᱚᱯᱥᱮᱱ B᱾ ᱡᱟᱦᱟᱸᱭ ᱠᱚ ᱵᱷᱩᱞ ᱪᱟᱞᱟᱜ ᱠᱟᱱᱟ ᱩᱱᱠᱩ ᱫᱚ ᱵᱷᱩᱞ ᱜᱮ, ᱦᱮᱸ᱾ ᱟᱨ ᱴᱨᱤᱯᱥᱤᱱ ᱫᱚ ᱪᱮᱫ ᱠᱟᱱᱟ ᱛᱟᱦᱞᱮ? ᱴᱨᱤᱯᱥᱤᱱ ᱫᱚ ᱢᱤᱫᱴᱮᱱ ᱩᱛᱥᱮᱪᱚᱠ ᱠᱟᱱᱟ, ᱡᱟᱦᱟᱸ ᱫᱚ ᱯᱨᱳᱴᱤᱱ ᱠᱷᱚᱱ, ᱯᱨᱳᱴᱤᱱ ᱨᱮᱱᱟᱜ, ᱦᱮᱸ᱾ ᱟᱨ ᱮᱢᱟᱭᱞᱮᱡᱽ ᱦᱚᱸ ᱩᱛᱥᱮᱪᱚᱠ ᱠᱟᱱᱟ, ᱱᱚᱣᱟ ᱫᱚ ᱥᱚᱨᱠᱚᱨᱟ ᱩᱛᱥᱮᱪᱚᱠ᱾ ᱟᱨ ᱞᱳᱦᱚ ᱫᱚ ᱠᱟᱱᱟ ᱠᱷᱚᱱᱤᱡᱚ ᱢᱚᱣᱞᱚ᱾ ᱜᱞᱩᱠᱟᱜᱚᱱ ᱫᱚ ᱚᱠᱟ ᱜᱨᱚᱱᱛᱷᱤ ᱠᱷᱚᱱ ᱱᱤᱥᱥᱨᱚᱱᱚᱜᱼᱟ? ᱚᱠᱟ ᱜᱨᱚᱱᱛᱷᱤ ᱠᱷᱚᱱ? ᱱᱚᱣᱟ ᱫᱚ ᱚᱱᱛᱚᱠᱷᱚᱨᱟ ᱜᱨᱚᱱᱛᱷᱤ᱾ ᱦᱮᱸ, ᱚᱱᱛᱚᱠᱷᱚᱨᱟ ᱜᱨᱚᱱᱛᱷᱤ᱾ ᱦᱳᱭ, ᱚᱱᱟ ᱜᱨᱚᱱᱛᱷᱤ ᱨᱮᱱᱟᱜ ᱧᱩᱛᱩᱢ ᱪᱮᱫ ᱞᱟᱹᱭ ᱢᱮᱥᱮ? ᱟᱞᱯᱷᱟ᱾ ᱚᱜᱽᱱᱟᱥᱚᱭ᱾ ᱦᱮᱸ, ᱚᱜᱽᱱᱟᱥᱚᱭ᱾ ᱚᱜᱽᱱᱟᱥᱚᱭ ᱫᱚ ᱟᱵᱚ ᱫᱚ ᱵᱟᱲᱟᱭ ᱜᱮᱭᱟᱵᱚᱱ, ᱚᱱᱟ ᱫᱚ ᱢᱤᱥᱨᱚ ᱜᱨᱚᱱᱛᱷᱤ ᱠᱟᱱᱟ᱾ ᱢᱮᱱᱠᱷᱟᱱ ᱚᱜᱽᱱᱟᱥᱚᱭ ᱨᱮᱱᱟᱜ ᱟᱭᱞᱮᱴᱥ ᱚᱯᱷ ᱞᱮᱝᱜᱟᱨᱦᱮᱱᱥ, ᱚᱜᱽᱱᱟᱥᱚᱭ ᱨᱮᱱᱟᱜ ᱟᱭᱞᱮᱴᱥ ᱚᱯᱷ ᱞᱮᱝᱜᱟᱨᱦᱮᱱᱥ, ᱡᱟᱦᱟᱸ ᱫᱚ ᱚᱱᱛᱚᱠᱷᱚᱨᱟ ᱜᱨᱚᱱᱛᱷᱤ ᱢᱮᱱᱟᱜᱼᱟ, ᱚᱸᱰᱮ ᱠᱷᱚᱱ ᱱᱚᱣᱟ ᱦᱚᱨᱢᱚᱱ ᱫᱚ ᱱᱤᱥᱥᱨᱚᱱᱚᱜᱼᱟ, ᱤᱱᱥᱩᱞᱤᱱ ᱟᱨ ᱜᱞᱩᱠᱟᱜᱚᱱ᱾ ᱛᱟᱦᱞᱮ 6 ᱱᱚᱢᱵᱚᱨ ᱨᱮᱱᱟᱜ ᱠᱚᱥᱪᱮᱱ, মানব দেহের সবচেয়ে শক্ত অংশ, শক্ততম অংশ কোনটি? ᱡᱚᱛᱚ ᱦᱚᱲ ᱱᱤᱡᱮ ᱱᱤᱡᱮ ᱠᱚᱨᱟᱣ ᱯᱮ᱾ ᱚᱯᱥᱮᱱ A ᱨᱮ ᱢᱮᱱᱟᱜᱼᱟ ᱫᱟᱸᱛ, ᱚᱯᱥᱮᱱ B ᱨᱮ ᱢᱮᱱᱟᱜᱼᱟ ᱚᱥᱛᱷᱤ, ᱚᱯᱥᱮᱱ C ᱨᱮ ᱢᱮᱱᱟᱜᱼᱟ ᱛᱚᱨᱩণᱟস্থি, ᱚᱯᱥᱮᱱ D ᱨᱮ ᱢᱮᱱᱟᱜᱼᱟ ᱠᱚᱨᱚᱴᱤ᱾ ᱫᱟᱸᱛ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ A, ᱫᱟᱸᱛ᱾ ᱫᱟᱸᱛ ᱛᱟᱦᱮᱱ ᱠᱷᱟᱱ ᱫᱟᱸᱛ ᱦᱩᱭᱩᱜᱼᱟ, ᱵᱟᱠᱷᱟᱡ ᱮᱱᱟᱢᱮᱞ, ᱫᱟᱸᱛ ᱟᱨ ᱮᱱᱟᱢᱮᱞ, ᱦᱮᱸ᱾ ᱦᱚᱭᱛᱚ ᱚᱯᱥᱮᱱ ᱨᱮ ᱵᱟᱱᱟᱨ ᱜᱮ ᱛᱟᱦᱮᱸ ᱫᱟᱲᱮᱭᱟᱜᱼᱟ, ᱵᱟᱱᱟᱨ ᱜᱮ ᱦᱩᱭᱩᱜᱼᱟ, ᱢᱤᱫ ᱥᱟᱶ ᱛᱮᱜᱮ ᱛᱟᱦᱮᱱᱟ, ᱛᱟᱦᱮᱱ ᱠᱷᱟᱱ᱾ ᱛᱟᱨᱯᱚᱨᱮ 7 ᱱᱚᱢᱵᱚᱨ ᱨᱮᱱᱟᱜ ᱠᱚᱥᱪᱮᱱ, নিচের কোন রোগটি প্রোটিনের অভাবে হয়? নিচের কোন রোগটি প্রোটিনের অভাবে হয়? ᱱᱤᱡᱮ ᱱᱤᱡᱮ ᱠᱚᱨᱟᱣ ᱛᱟᱵᱚᱱ ᱯᱮ᱾ ᱚᱯᱥᱮᱱ A ᱨᱮ ᱢᱮᱱᱟᱜᱼᱟ ᱯᱮᱞᱮᱜᱨᱟ, ᱚᱯᱥᱮᱱ B ᱨᱮ ᱢᱮᱱᱟᱜᱼᱟ ᱨᱤᱠᱮᱴ, ᱚᱯᱥᱮᱱ C ᱨᱮ ᱢᱮᱱᱟᱜᱼᱟ ᱠᱣᱟᱥᱤᱭᱳᱨᱠᱚᱨ, ᱚᱯᱥᱮᱱ D ᱨᱮ ᱢᱮᱱᱟᱜᱼᱟ ᱨᱮᱴᱤᱱᱳᱵᱞᱟᱥᱴᱳᱢᱟ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ C, ᱠᱣᱟᱥᱤᱭᱳᱨᱠᱚᱨ᱾ ᱯᱮᱞᱮᱜᱨᱟ, ᱨᱤᱠᱮᱴ, ᱚᱱᱟ ᱠᱚᱫᱚ ᱵᱚᱱ ᱵᱟᱲᱟᱭ ᱜᱮᱭᱟ, ᱵᱷᱤᱴᱟᱢᱤᱱ ᱚᱵᱷᱟᱵ ᱛᱮ ᱦᱩᱭᱩᱜᱼᱟ᱾ ᱟᱨ ᱨᱮᱴᱤᱱᱳᱵᱞᱟᱥᱴᱳᱢᱟ ᱫᱚ ᱚᱱᱟ ᱫᱚ ᱢᱮᱫ ᱨᱮᱱᱟᱜ ᱢᱤᱫᱴᱟᱝ ᱨᱳᱜᱽ ᱠᱟᱱᱟ᱾ ᱛᱟᱨᱯᱚᱨᱮ ᱠᱚᱥᱪᱮᱱ ᱱᱚᱢᱵᱚᱨ 8, পেশি ক্লান্তির জন্য দায়ী, পেশি ক্লান্তির জন্য দায়ী। ᱚᱯᱥᱮᱱ A ᱨᱮ ᱢᱮᱱᱟᱜᱼᱟ ᱠᱟᱨᱵᱚᱱ ᱰᱟᱭ ᱚᱠᱥᱟᱭᱤᱰ, ᱚᱯᱥᱮᱱ B ᱨᱮ ᱢᱮᱱᱟᱜᱼᱟ ᱠᱨᱤᱭᱮᱴᱤᱱᱤᱱ, ᱚᱯᱥᱮᱱ C ᱨᱮ ᱢᱮᱱᱟᱜᱼᱟ ᱞᱮᱠᱴᱤᱠ ᱮᱥᱤᱰ, ᱚᱯᱥᱮᱱ D ᱨᱮ ᱢᱮᱱᱟᱜᱼᱟ ᱤᱛᱷᱟᱭᱤᱞ ᱮᱞᱠᱳᱦᱚᱞ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱛᱟᱦᱚᱞᱮ ᱚᱯᱥᱮᱱ C, lactic acid. 9 ᱱᱚᱢᱵᱚᱨ ᱨᱮᱱᱟᱜ ᱠᱚᱥᱪᱮᱱ, নিচের কোনটি তিমির প্রধান শ্বাস অঙ্গ হিসাবে কাজ করে? ᱯᱷᱩᱥᱯᱷᱩᱥ᱾ ᱡᱳᱨ ᱧᱚᱜ᱾ ᱦᱳᱭ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ C, ᱯᱷᱩᱥᱯᱷᱩᱥ᱾ 10 ᱱᱚᱢᱵᱚᱨ ᱨᱮᱱᱟᱜ ᱠᱚᱥᱪᱮᱱ, ভিটামিন C এর রাসায়নিক নাম কি? ভিটামিন C এর রাসায়নিক নাম কি? ᱡᱚᱛᱚ ᱦᱚᱲ ᱱᱤᱡᱮ ᱱᱤᱡᱮ ᱠᱚᱨᱟᱣ ᱞᱮᱯᱮ᱾ ᱚᱯᱥᱮᱱ A ᱨᱮ ᱢᱮᱱᱟᱜᱼᱟ ᱴᱮᱠᱳᱯᱷᱮᱨᱚᱞ᱾ ᱦᱮᱸ᱾ ᱟᱨ ᱠᱚ ᱞᱟᱹᱭ ᱛᱟᱵᱚᱱ ᱯᱮ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ C, ᱮᱥᱠᱚᱨᱵᱤᱠ ᱮᱥᱤᱰ᱾ WP ᱥᱮ KP exam ᱠᱚᱨᱮ ᱫᱚ ᱱᱚᱝᱠᱟ ᱜᱮ ᱦᱤᱡᱩᱜᱼᱟ᱾ ᱱᱚᱝᱠᱟᱱᱟᱜ ᱠᱚᱥᱪᱮᱱ ᱜᱮ ᱚᱱᱠᱟ, ᱚᱱᱟ ᱦᱚᱛᱮᱡ ᱛᱮ ᱚᱱᱟ ᱨᱤᱞᱮᱴᱮᱰ ᱜᱮ ᱠᱚᱥᱪᱮᱱ ᱮᱢ ᱦᱩᱭ ᱟᱠᱟᱱᱟ᱾ 11 ᱱᱚᱢᱵᱚᱨ ᱨᱮᱱᱟᱜ ᱠᱚᱥᱪᱮᱱ, সবুজ গ্রন্থি কোন প্রাণীর রেচন অঙ্গ? ᱟᱞᱚᱯᱮ ᱞᱟᱹᱭ ᱦᱟᱛᱟᱲ ᱩᱛᱛᱚᱨ ᱫᱚ, ᱱᱤᱡᱮ ᱱᱤᱡᱮ ᱠᱚᱨᱟᱣ ᱞᱟᱹᱜᱤᱫ ᱠᱚ ᱡᱚᱛᱚ ᱦᱚᱲ᱾ সবুজ গ্রন্থি কোন প্রাণীর রেচন অঙ্গ? ᱚᱯᱥᱮᱱ A ᱢᱟᱠᱚᱲᱥᱟ, ᱚᱯᱥᱮᱱ ᱵᱤ ᱪᱤᱝᱲᱤ, ᱚᱯᱥᱮᱱ ᱥᱤ ᱪᱮᱯᱴᱟ ᱠᱨᱤᱢᱤ, ᱚᱯᱥᱮᱱ ᱰᱤ ᱟᱨᱥᱳᱞᱟ᱾ ᱪᱤᱝᱲᱤ᱾ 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 ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱪᱤᱝᱲᱤ, ᱚᱯᱥᱮᱱ ᱵᱤ᱾ 12 ᱱᱚᱢᱵᱚᱨ ᱠᱚᱥᱪᱮᱱ, মানুষের ক্রোমোজোমের সংখ্যা কত? ᱱᱤᱡᱮ ᱱᱤᱡᱮ ᱠᱚᱨᱟᱣ ᱞᱮᱯᱮ᱾ মানুষের ক্রোমোজোমের সংখ্যা কত? ᱚᱯᱥᱮᱱ ᱮ ᱨᱮ ᱢᱮᱱᱟᱜᱼᱟ 12ᱴᱤ, ᱚᱯᱥᱮᱱ ᱵᱤ ᱨᱮ ᱢᱮᱱᱟᱜᱼᱟ 23ᱴᱤ, ᱚᱯᱥᱮᱱ ᱥᱤ ᱨᱮ ᱢᱮᱱᱟᱜᱼᱟ 46ᱴᱤ, ᱚᱯᱥᱮᱱ ᱰᱤ ᱨᱮ ᱢᱮᱱᱟᱜᱼᱟ 46 ᱡᱳᱲᱟ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱥᱤ, 46ᱴᱤ᱾ ᱡᱟᱦᱟᱸᱭ 46ᱴᱤ ᱯᱮ ᱞᱟᱹᱭ ᱠᱮᱫᱟ, ᱩᱱᱠᱩ ᱫᱚ ᱨᱟᱭᱤᱴ, ᱢᱟᱱᱮ ᱩᱱᱠᱩ ᱫᱚ ᱦᱩᱭ ᱠᱟᱱᱟ᱾ ᱡᱟᱦᱟᱸ 23ᱴᱤ, ᱩᱱᱠᱩ ᱫᱚ ᱠᱟᱴᱟᱣ ᱠᱟᱫᱟ ᱯᱮ ᱵᱷᱩᱞ᱾ ᱦᱮᱸ, 23ᱴᱤ ᱫᱚ ᱵᱟᱝ, ᱢᱟᱱᱮ 23 ᱡᱳᱲᱟ᱾ ᱡᱩᱫᱤ ᱠᱚᱥᱪᱮᱱ ᱚᱯᱥᱮᱱ ᱨᱮ ᱡᱩᱫᱤ 23 ᱡᱳᱲᱟ ᱛᱟᱦᱮᱸ ᱠᱚᱜᱼᱟ, 23 ᱡᱳᱲᱟ ᱦᱩᱭ ᱠᱚᱜᱼᱟ, 23 ᱡᱳᱲᱟ ᱢᱟᱱᱮ 46ᱴᱤ᱾ ᱵᱟᱨ ᱵᱟᱨ ᱱᱚᱣᱟ ᱫᱚ ᱟᱞᱳᱪᱚᱱᱟ ᱦᱩᱭ ᱟᱠᱟᱱ ᱜᱮᱭᱟ᱾ ᱚᱯᱥᱮᱱ ᱚᱱᱠᱟ ᱜᱮ ᱢᱮᱱᱟᱜᱼᱟ, ᱦᱚᱴᱟᱛ ᱠᱚᱨᱮ ᱠᱚᱨᱟᱣ ᱮᱢ ᱪᱟᱞᱟᱣ ᱞᱮᱱᱠᱷᱟᱱ ᱚᱱᱟ ᱫᱚ ᱵᱷᱩᱞ ᱫᱚ ᱦᱩᱭᱩᱜ ᱜᱮᱭᱟ᱾ ᱱᱟᱥᱮᱱᱟᱜ ᱚᱸᱰᱮ ᱧᱮᱞ ᱦᱩᱭᱩᱜᱼᱟ, 23ᱴᱤ ᱥᱮ 23 ᱡᱳᱲᱟ, ᱥᱮ 46ᱴᱤ 46 ᱡᱳᱲᱟ, ᱱᱚᱜᱼᱚ ᱱᱤᱭᱟᱹ ᱠᱚ ᱠᱷᱮᱭᱟᱞ ᱫᱚᱦᱚᱭ ᱦᱩᱭᱩᱜᱼᱟ᱾ ᱠᱚᱥᱪᱮᱱ ᱱᱚᱢᱵᱚᱨ 13, টিকটিকির প্রধান শ্বাসাঙ্গ কোনটি? ᱱᱤᱡᱮ ᱱᱤᱡᱮ ᱠᱚᱨᱟᱣ ᱯᱮ᱾ টিকটিকির প্রধান শ্বাসাঙ্গ কোনটি? ᱯᱷᱩᱥᱯᱷᱩᱥ᱾ ᱯᱷᱩᱥᱯᱷᱩᱥ᱾ ᱚᱯᱥᱮᱱ ᱮ ᱨᱮ ᱛᱚᱠ, ᱚᱯᱥᱮᱱ ᱵᱤ ᱨᱮ ᱱᱮᱯᱷᱨᱤᱰᱤᱭᱟ, ᱚᱯᱥᱮᱱ ᱥᱤ ᱨᱮ ᱵᱚᱦᱤᱯᱩᱞᱠᱟ, ᱚᱯᱥᱮᱱ ᱰᱤ ᱨᱮ ᱯᱷᱩᱥᱯᱷᱩᱥ᱾ ᱯᱷᱩᱥᱯᱷᱩᱥ᱾ ᱛᱟᱦᱞᱮ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱰᱤ, ᱯᱷᱩᱥᱯᱷᱩᱥ᱾ মানুষের সুষুম্না স্নায়ুর সংখ্যা কতগুলি? কোশ্চেন নম্বর 14, মানুষের সুষুম্না স্নায়ুর সংখ্যা কতগুলি? ᱚᱯᱥᱮᱱ ᱮ ᱨᱮ ᱢᱮᱱᱟᱜᱼᱟ 12 ᱡᱳᱲᱟ, ᱚᱯᱥᱮᱱ ᱵᱤ ᱨᱮ ᱢᱮᱱᱟᱜᱼᱟ 31ᱴᱤ, ᱚᱯᱥᱮᱱ ᱥᱤ ᱨᱮ ᱢᱮᱱᱟᱜᱼᱟ 31 ᱡᱚᱲᱟ, ᱚᱯᱥᱮᱱ ᱰᱤ ᱨᱮ ᱢᱮᱱᱟᱜᱼᱟ 68 ᱡᱚᱲᱟ᱾ 31 ᱡᱚᱲᱟ᱾ 31 ᱡᱚᱲᱟ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱥᱤ, 31 ᱡᱚᱲᱟ᱾ ᱟᱨ ᱠᱚᱥᱪᱮᱱ ᱨᱮ ᱡᱩᱫᱤ ᱱᱚᱣᱟ ᱛᱟᱦᱮᱱᱟ, মানুষের করোটি স্নায়ুর সংখ্যা কতগুলি? ᱚᱯᱥᱮᱱ ᱫᱚ ᱱᱚᱣᱟ ᱜᱮ ᱢᱮᱱᱟᱜᱼᱟ, ᱠᱚᱨᱚᱴᱤ ᱥᱱᱟᱭᱩ ᱫᱚ ᱦᱩᱭᱩᱜᱼᱟ 12 ᱡᱚᱲᱟ᱾ ᱚᱱᱟ ᱦᱚᱸ ᱠᱷᱟᱛᱟ ᱨᱮ ᱚᱞ ᱫᱚᱦᱚ ᱠᱟᱜ ᱯᱮ, ᱠᱚᱨᱚᱴᱤ ᱥᱱᱟᱭᱩ, ᱛᱟᱨᱯᱚᱨᱮ ᱦᱟᱭᱯᱷᱮᱱ ᱠᱟᱛᱮ 12 ᱡᱚᱲᱟ᱾ 15 ᱱᱚᱢᱵᱚᱨ ᱠᱚᱥᱪᱮᱱ, বামনত্ব হয় নিম্নের কোন হরমোনের কম ক্ষরণে? বামনত্ব হয় নিম্নের কোন হরমোনের কম ক্ষরণে? ᱱᱚᱣᱟ ᱫᱚ ᱦᱩᱭᱩᱜᱼᱟ ᱚᱯᱥᱮᱱ ᱥᱤ, STH᱾ ᱟᱫᱚ STH ᱨᱮᱱᱟᱜ ᱯᱩᱨᱟᱹ ᱧᱩᱛᱩᱢ ᱞᱟᱹᱭ ᱯᱮ᱾ ᱥᱳᱢᱟᱴᱳᱴᱨᱚᱯᱤᱠ ᱦᱚᱨᱢᱳᱱ᱾ ᱥᱳᱢᱟᱴᱳᱴᱨᱚᱯᱤᱠ ᱦᱚᱨᱢᱳᱱ᱾ ᱦᱮᱸ, STH ᱨᱮᱱᱟᱜ ᱧᱩᱛᱩᱢ ᱫᱚ ᱦᱩᱭᱩᱜ ᱠᱟᱱᱟ ᱥᱳᱢᱟᱴᱳᱴᱨᱚᱯᱤᱠ ᱦᱚᱨᱢᱳᱱ᱾ ᱛᱟᱯᱚᱨᱮ TSH ᱨᱮᱱᱟᱜ ᱯᱩᱨᱟᱹ ᱧᱩᱛᱩᱢ ᱱᱚᱣᱟᱴᱟᱜ? Thyroid stimulating hormone. TSH ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱛᱷᱟᱭᱨᱚᱭᱮᱰ ᱥᱴᱤᱢᱩᱞᱮᱴᱤᱝ ᱦᱚᱨᱢᱳᱱ᱾ ᱛᱟᱯᱚᱨᱮ GTH ᱨᱮᱱᱟᱜ ᱯᱩᱨᱟᱹ ᱧᱩᱛᱩᱢ? ᱱᱚᱣᱟ ᱦᱚᱸ ᱠᱚᱥᱪᱮᱱ ᱦᱤᱡᱩᱜ ᱜᱮᱭᱟ, ᱱᱚᱣᱟ ᱯᱷᱩᱞ ᱯᱷᱚᱨᱢ ᱦᱚᱸ᱾ ᱜᱳᱱᱟᱰᱳᱴᱨᱚᱯᱤᱠ ᱦᱚᱨᱢᱳᱱ᱾ ᱦᱮᱸ, ᱜᱳᱱᱟᱰᱳᱴᱨᱚᱯᱤᱠ ᱦᱚᱨᱢᱳᱱ᱾ ᱟᱨ LH ᱨᱮᱱᱟᱜ ᱯᱩᱨᱟᱹ ᱧᱩᱛᱩᱢ? ᱞᱤᱭᱩᱴᱳᱴᱨᱚᱯᱤᱠ ᱦᱚᱨᱢᱳᱱ᱾ ᱱᱚᱣᱟ ᱯᱩᱱᱭᱟ ᱦᱚᱨᱢᱳᱱ ᱡᱟᱦᱟᱸ ᱠᱚᱵᱚᱱ ᱧᱮᱞ ᱠᱮᱫᱟ, LH, GTH, STH, TSH, ᱱᱚᱣᱟ ᱫᱚ ᱡᱚᱛᱚ ᱜᱮ ᱯᱤᱴᱩᱭᱴᱟᱨᱤ ᱜᱨᱚᱱᱛᱷᱤ ᱠᱷᱚᱱ ᱱᱤᱥᱥᱚᱨᱚᱱᱚᱜ ᱠᱟᱱᱟ᱾ ᱴᱷᱤᱠ ᱜᱮᱭᱟ, ᱱᱚᱣᱟ 15ᱴᱤ ᱦᱩᱭᱱᱟ᱾ 16 ᱱᱚᱢᱵᱚᱨ ᱨᱮᱱᱟᱜ ᱠᱚᱥᱪᱮᱱ, নিচের কোন রোগটি ভাইরাস দ্বারা আক্রান্ত হয়? নিচের কোন রোগটি ভাইরাস দ্বারা আক্রান্ত হয়, ᱥᱮ ᱵᱷᱟᱭᱨᱟᱥ ᱫᱟᱨᱟ ᱦᱚᱭ? ᱚᱯᱥᱮᱱ A ᱨᱮ ᱢᱮᱱᱟᱜᱼᱟ ᱠᱩᱥᱴᱷᱚ, ᱚᱯᱥᱮᱱ B ᱨᱮ ᱢᱮᱱᱟᱜᱼᱟ ᱴᱟᱭᱯᱷᱚᱭᱮᱰ, ᱚᱯᱥᱮᱱ C ᱨᱮ ᱢᱮᱱᱟᱜᱼᱟ ᱨᱮᱵᱤᱥ, ᱚᱯᱥᱮᱱ D ᱨᱮ ᱢᱮᱱᱟᱜᱼᱟ ᱟᱢᱟᱥᱚᱭ᱾ ᱵᱟᱱᱟᱨ ᱠᱞᱟᱥ ᱨᱮᱜᱮ ᱱᱚᱣᱟ ᱟᱞᱳᱪᱚᱱᱟ ᱦᱩᱭ ᱠᱟᱱᱟ᱾ ᱨᱮᱵᱤᱥ᱾ ᱦᱮᱸ᱾ ᱨᱮᱵᱤᱥ ᱦᱩᱭᱩᱜᱼᱟ᱾ ᱞᱟᱹᱭ ᱛᱟᱵᱚᱱ ᱯᱮ᱾ ᱨᱮᱵᱤᱥ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ C, rabies. ᱟᱨ ᱵᱟᱫ ᱵᱟᱹᱠᱤ ᱠᱩᱥᱴᱷᱚ, ᱴᱟᱭᱯᱷᱚᱭᱮᱰ, ᱟᱢᱟᱥᱚᱭ, ᱱᱚᱣᱟ ᱫᱚ ᱡᱚᱛᱚ ᱵᱮᱠᱴᱮᱨᱤᱭᱟ ᱜᱷᱚᱴᱤᱛᱚ ᱠᱟᱱᱟ, ᱦᱮᱸ᱾ ᱚᱱᱟ ᱫᱚ ᱡᱚᱛᱚ ᱵᱮᱠᱴᱮᱨᱤᱭᱟ ᱜᱷᱚᱴᱤᱛᱚ᱾ ᱛᱟᱨᱯᱚᱨᱮ 17 ᱱᱚᱢᱵᱚᱨ ᱨᱮᱱᱟᱜ ᱠᱚᱥᱪᱮᱱ, হৃৎপিণ্ডের আবরণীকে কি বলা হয়? ᱱᱤᱡᱮ ᱱᱤᱡᱮ ᱠᱚᱨᱟᱣ ᱞᱮᱯᱮ, ᱛᱟᱨᱯᱚᱨᱮ ᱩᱛᱛᱚᱨ ᱯᱮ ᱞᱟᱹᱭᱟ ᱦᱟᱸᱜ᱾ হৃৎপিণ্ডের আবরণীকে কি বলা হয়? ᱚᱯᱥᱮᱱ A ᱨᱮ ᱢᱮᱱᱟᱜᱼᱟ ᱯᱮᱨᱤᱠᱟᱨᱰᱤᱭᱟᱢ, ᱚᱯᱥᱮᱱ B ᱨᱮ ᱢᱮᱱᱟᱜᱼᱟ ᱯᱞᱩᱨᱟ, ᱚᱯᱥᱮᱱ C ᱨᱮ ᱢᱮᱱᱟᱜᱼᱟ ᱢᱮᱱᱤᱱᱡᱮᱥ, ᱚᱯᱥᱮᱱ D ᱨᱮ ᱢᱮᱱᱟᱜᱼᱟ ᱨᱮᱱᱟᱞ᱾ ᱡᱚᱛᱚ ᱦᱚᱲ ᱜᱮ ᱠᱚᱨᱟᱣ ᱦᱩᱭ ᱠᱟᱱᱟ, ᱞᱟᱹᱭ ᱛᱟᱵᱚᱱ ᱯᱮ᱾ Option A. ᱯᱮᱨᱤᱠᱟᱨᱰᱤᱭᱟᱢ᱾ Option A. ᱦᱮᱸ, ᱚᱯᱥᱮᱱ A, ᱯᱮᱨᱤᱠᱟᱨᱰᱤᱭᱟᱢ᱾ Option A. ᱟᱨ ᱢᱮᱱᱤᱱᱡᱮᱥ ᱫᱚ ᱛᱟᱦᱚᱞᱮ ᱪᱮᱫ ᱠᱟᱱᱟ? মস্তিষ্কের আবরণ। ᱦᱮᱸ᱾ মস্তিষ্কের আবরণ। ᱦᱮᱸ, ᱢᱮᱱᱤᱱᱡᱮᱥ ᱫᱚ ᱦᱩᱭᱩᱜ ᱠᱟᱱᱟ মস্তিষ্কের আবরণীকে মেনিনজেস বলা হয়, ᱦᱮᱸ᱾ ᱛᱟᱨᱯᱚᱨᱮ ᱛᱟᱦᱚᱞᱮ 18 ᱱᱚᱢᱵᱚᱨ ᱠᱚᱥᱪᱮᱱ, লজ্জাবতী উদ্ভিদে যে চলন দেখা যায়, ᱱᱤᱡᱮ ᱱᱤᱡᱮ ᱠᱚᱨᱟᱣ ᱞᱮᱯᱮ ᱞᱟᱦᱟᱛᱮ᱾ লজ্জাবতী উদ্ভিদে যে চলন দেখা যায়, ᱚᱯᱥᱮᱱ A ᱨᱮ ᱢᱮᱱᱟᱜᱼᱟ ᱱᱤᱠᱴᱤᱱᱮᱥᱴᱤᱠ ᱪᱚᱞᱚᱱ, ᱚᱯᱥᱮᱱ B ᱨᱮ ᱢᱮᱱᱟᱜᱼᱟ ᱯᱷᱳᱴᱳᱱᱮᱥᱴᱤᱠ ᱪᱚᱞᱚᱱ, ᱚᱯᱥᱮᱱ C ᱨᱮ ᱢᱮᱱᱟᱜᱼᱟ ᱡᱤᱳᱱᱮᱥᱴᱤᱠ ᱪᱚᱞᱚᱱ, ᱚᱯᱥᱮᱱ D ᱨᱮ ᱢᱮᱱᱟᱜᱼᱟ ᱥᱤᱥᱢᱳᱱᱮᱥᱴᱤᱠ ᱪᱚᱞᱚᱱ᱾ Option D. Option D. Option D. Option D. ᱦᱮᱸ, ᱱᱚᱣᱟ ᱩᱛᱛᱚᱨ ᱫᱚ ᱦᱩᱭᱩᱜᱼᱟ Option D. 19 নম্বর ᱨᱮᱱᱟᱜ ᱠᱚᱥᱪᱮᱱ, ম্যালেরিয়া প্রতিরোধক উপহার ব্যবহার করা হয়। ম্যালেরিয়া প্রতিরোধক কোন উপক্ষার ব্যবহার করা হয়? ᱚᱯᱥᱮᱱ A ᱨᱮ ᱢᱮᱱᱟᱜᱼᱟ ᱰᱟᱴᱩᱨᱤᱱ, ᱚᱯᱥᱮᱱ B ᱨᱮ ᱢᱮᱱᱟᱜᱼᱟ ᱨᱮᱥᱟᱨᱯᱤᱱ, ᱚᱯᱥᱮᱱ C ᱨᱮ ᱢᱮᱱᱟᱜᱼᱟ ᱠᱩᱭᱱᱟᱭᱤᱱ, ᱚᱯᱥᱮᱱ D ᱨᱮ ᱢᱮᱱᱟᱜᱼᱟ ᱠᱮᱯᱷᱤᱱ᱾ ᱠᱩᱭᱱᱟᱭᱤᱱ᱾ ᱦᱮᱸ, ᱚᱱᱟ ᱩᱛᱛᱚᱨ ᱫᱚ ᱦᱩᱭᱩᱜᱼᱟ ᱛᱟᱦᱚᱞᱮ ᱚᱯᱥᱮᱱ C, ᱠᱩᱭᱱᱟᱭᱤᱱ᱾ 20 নম্বর কোশ্চেন, কোন বিজ্ঞানী কোষের নিউক্লিয়াস আবিষ্কার করেন? ᱚᱯᱥᱮᱱ A ᱨᱮ ᱢᱮᱱᱟᱜᱼᱟ ᱚᱞᱴᱢᱮᱱ, ᱚᱯᱥᱮᱱ B ᱨᱮ ᱢᱮᱱᱟᱜᱼᱟ ᱨᱚᱵᱟᱨᱴ ᱵᱨᱟᱣᱩᱱ, ᱚᱯᱥᱮᱱ C ᱨᱮ ᱢᱮᱱᱟᱜᱼᱟ ᱨᱚᱵᱟᱨᱴ ᱦᱩᱠ, ᱚᱯᱥᱮᱱ D ᱨᱮ ᱢᱮᱱᱟᱜᱼᱟ ᱡᱳᱥᱮᱯᱷ ᱵᱮᱝᱠ᱾ ᱚᱱᱟ ᱩᱛᱛᱚᱨ ᱫᱚ ᱦᱩᱭᱩᱜᱼᱟ ᱚᱯᱥᱮᱱ B, Robert brown. ᱛᱤᱱᱟᱹᱜ ᱥᱟᱞ ᱨᱮ, ᱡᱟᱦᱟᱸᱭ ᱯᱮ ᱵᱟᱲᱟᱭᱟ? ᱱᱚᱣᱟ ᱫᱚ ᱦᱩᱭᱩᱜ ᱠᱟᱱᱟ 1831 ᱥᱟᱞ ᱨᱮ᱾ 21 নম্বর ᱨᱮᱱᱟᱜ ᱠᱚᱥᱪᱮᱱ, নিম্নের কোনটি জলে দ্রবণীয় ভিটামিন? নিচের কোনটি জলে দ্রবণীয় ভিটামিন? ᱚᱯᱥᱮᱱ A ᱨᱮ ᱢᱮᱱᱟᱜᱼᱟ ᱵᱷᱤᱴᱟᱢᱤᱱ C, ᱛᱟᱨᱯᱚᱨᱮ ᱵᱷᱤᱴᱟᱢᱤᱱ D, ᱛᱟᱨᱯᱚᱨᱮ ᱵᱷᱤᱴᱟᱢᱤᱱ A, ᱛᱟᱨᱯᱚᱨᱮ ᱵᱷᱤᱴᱟᱢᱤᱱ K᱾ Vitamin C. Vitamin C. Vitamin C. ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ A, vitamin C. ᱟᱨ ᱪᱮᱫ ᱤᱧ ᱞᱟᱹᱭ ᱠᱟᱜ ᱯᱮ ᱛᱟᱦᱮᱱᱟ? বিধান চন্দ্র পাল জলে ভেসে যায়। BCP, বিধান চন্দ্র পাল জলে ভেসে যায়, ᱢᱟᱱᱮ BCP ᱫᱚ ᱡᱚᱞᱮ ᱫᱨᱚᱵᱚᱱᱤᱭᱚ᱾ ᱛᱟᱨᱯᱚᱨᱮ 22 নম্বর কোশ্চেন, বেঙ্গাচি রূপান্তরে সাহায্য করে কোন হরমোন? বেঙ্গাচি রূপান্তরে সাহায্য করে কোন হরমোন? Option A. ᱛᱷᱟᱭᱨᱚᱠᱥᱤᱱ, ᱚᱯᱥᱮᱱ ᱵᱤ ᱨᱮ ᱢᱮᱱᱟᱜᱼᱟ ᱮᱰᱨᱤᱱᱟᱞᱤᱱ, ᱚᱯᱥᱮᱱ ᱥᱤ ᱨᱮ ᱢᱮᱱᱟᱜᱼᱟ ᱜᱞᱩᱠᱟᱜᱚᱱ, ᱚᱯᱥᱮᱱ ᱰᱤ ᱨᱮ ᱢᱮᱱᱟᱜᱼᱟ ᱤᱱᱥᱩᱞᱤᱱ᱾ ᱱᱚᱣᱟ ᱟᱞᱳᱪᱚᱱᱟ ᱦᱩᱭ ᱠᱟᱱ ᱜᱮᱭᱟ ᱯᱷᱟᱥᱴ ᱵᱮᱪ ᱨᱮᱫᱚ᱾ ᱱᱚᱣᱟ ᱨᱮᱱᱟᱜ ᱩᱛᱛᱚᱨ ᱫᱚ ᱦᱩᱭᱩᱜ ᱠᱟᱱᱟ ᱚᱯᱥᱮᱱ ᱮ, ᱛᱷᱟᱭᱨᱚᱠᱥᱤᱱ᱾ 23 ᱱᱚᱢᱵᱚᱨ ᱠᱚᱥᱪᱮᱱ, কে পেনিসিলিন আবিষ্কার করেন? কে পেনিসিলিন আবিষ্কার করেন? ᱚᱯᱥᱮᱱ ᱮ ᱨᱮ ᱢᱮᱱᱟᱜᱼᱟ ᱡᱤ ᱡᱳᱥᱮᱯᱷ, ᱵᱤ ᱨᱮ ᱢᱮᱱᱟᱜᱼᱟ ᱮ ᱯᱟᱥᱠᱚᱞ, ᱥᱤ ᱨᱮ ᱮ ᱨᱚᱵᱟᱨᱴ, ᱚᱯᱥᱮᱱ ᱰᱤ ᱨᱮ ᱢᱮᱱᱟᱜᱼᱟ ᱮ ᱯᱷᱞᱮᱢᱤᱝ᱾ ᱞᱟᱹᱭ ᱛᱟᱵᱚᱱ ᱯᱮ᱾ ᱟᱞᱮᱠᱡᱟᱱᱰᱟᱨ ᱯᱷᱞᱮᱢᱤᱝ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱰᱤ, ᱟᱞᱮᱠᱡᱟᱱᱰᱟᱨ ᱯᱷᱞᱮᱢᱤᱝ ᱥᱮ ᱮ ᱯᱷᱞᱮᱢᱤᱝ᱾ ᱱᱚᱢᱵᱚᱨ ᱠᱚᱥᱪᱮᱱ, ভিটামিন ই এর অভাবে কোন রোগটি হয়? ᱱᱤᱡᱮ ᱱᱤᱡᱮ ᱠᱚᱨᱟᱣ ᱞᱮᱯᱮ᱾ ভিটামিন ই এর অভাবে কোন রোগটি হয়? ᱚᱯᱥᱮᱱ ᱮ ᱨᱮ ᱢᱮᱱᱟᱜᱼᱟ ᱨᱚᱠᱛᱚᱠᱷᱚᱨᱚᱱ, ᱚᱯᱥᱮᱱ ᱵᱤ ᱨᱮ ᱢᱮᱱᱟᱜᱼᱟ ᱨᱤᱠᱮᱴ, ᱚᱯᱥᱮᱱ ᱥᱤ ᱨᱮ ᱢᱮᱱᱟᱜᱼᱟ ᱵᱚᱱᱫᱷᱟᱛᱛᱚ, ᱚᱯᱥᱮᱱ ᱰᱤ ᱨᱮ ᱢᱮᱱᱟᱜᱼᱟ ᱚᱥᱴᱤᱭᱳᱢᱮᱞᱮᱥᱤᱭᱟ᱾ ᱵᱚᱱᱫᱷᱟᱛᱛᱚ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱛᱟᱦᱚᱞᱮ ᱚᱯᱥᱮᱱ ᱥᱤ, ᱵᱚᱱᱫᱷᱟᱛᱛᱚ᱾ ᱨᱚᱠᱛᱚᱠᱷᱚᱨᱚᱱ ᱫᱚ ᱚᱠᱟᱴᱟᱜ ᱵᱷᱤᱴᱟᱢᱤᱱ ᱚᱵᱷᱟᱵ ᱛᱮ ᱦᱩᱭᱩᱜᱼᱟ? ᱵᱷᱤᱴᱟᱢᱤᱱ ᱠᱮ᱾ ᱱᱚᱣᱟ ᱫᱚ? ᱠᱮ᱾ ᱦᱮᱸ, ᱱᱚᱣᱟ ᱫᱚ ᱵᱷᱤᱴᱟᱢᱤᱱ ᱠᱮ᱾ ᱨᱤᱠᱮᱴ ᱫᱚ ᱚᱠᱟᱴᱟᱜ ᱵᱷᱤᱴᱟᱢᱤᱱ ᱚᱵᱷᱟᱵ ᱛᱮ? ᱵᱷᱤᱴᱟᱢᱤᱱ ᱰᱤ᱾ ᱰᱤ᱾ ᱦᱮᱸ, ᱨᱤᱠᱮᱴ ᱫᱚ ᱰᱤ᱾ ᱰᱤ᱾ ᱟᱨ ᱚᱥᱴᱤᱭᱳᱢᱮᱞᱮᱥᱤᱭᱟ ᱫᱚ ᱚᱠᱟᱴᱟᱜ? ᱵᱷᱤᱴᱟᱢᱤᱱ ᱰᱤ᱾ ᱦᱮᱸ, ᱱᱚᱣᱟ ᱫᱚ ᱵᱷᱤᱴᱟᱢᱤᱱ ᱰᱤ᱾ ᱨᱤᱠᱮᱴ ᱦᱚᱸ ᱵᱷᱤᱴᱟᱢᱤᱱ ᱰᱤ ᱟᱨ ᱚᱥᱴᱤᱭᱳᱢᱮᱞᱮᱥᱤᱭᱟ ᱵᱷᱤᱴᱟᱢᱤᱱ ᱰᱤ᱾ ᱨᱤᱠᱮᱴ ᱫᱚ ᱦᱩᱭᱩᱜᱼᱟ ᱠᱟᱹᱴᱤᱡ ᱜᱤᱫᱽᱨᱟᱹ ᱠᱚᱣᱟᱜ, ᱦᱮᱸ, ᱟᱨ ᱞᱟᱹᱴᱩ ᱠᱚᱣᱟᱜ ᱫᱚ ᱚᱥᱴᱤᱭᱳᱢᱮᱞᱮᱥᱤᱭᱟ, ᱵᱷᱤᱴᱟᱢᱤᱱ ᱰᱤ ᱚᱵᱷᱟᱵ ᱛᱮᱜᱮ᱾ 25 ᱱᱚᱢᱵᱚᱨ ᱨᱮᱱᱟᱜ ᱠᱚᱥᱪᱮᱱ, ᱴᱮᱠᱥᱳᱱᱚᱢᱤর জনক হলেন? ᱟᱹᱰᱤ ᱫᱤᱱ ᱨᱮᱵᱚᱱ ᱯᱟᱲᱦᱟᱣ ᱞᱮᱫᱟ, ᱥᱮ ᱦᱤᱲᱤᱧ ᱠᱟᱫᱟ ᱵᱚᱱ ᱢᱚᱱᱮ ᱦᱩᱭᱩᱜ ᱠᱟᱱᱟ ᱱᱚᱣᱟ ᱠᱚᱫᱚ, ᱵᱟᱝ? ᱴᱮᱠᱥᱳᱱᱚᱢᱤর জনক হলেন? ᱚᱯᱥᱮᱱ ᱮ ᱨᱮ ᱢᱮᱱᱟᱜᱼᱟ ᱦᱤᱯᱳᱠᱨᱮᱴᱤᱥ, ᱚᱯᱥᱮᱱ ᱵᱤ ᱨᱮ ᱢᱮᱱᱟᱜᱼᱟ ᱛᱷᱤᱭᱳᱯᱷᱨᱟᱥᱴᱟᱥ, ᱚᱯᱥᱮᱱ ᱥᱤ ᱨᱮ ᱢᱮᱱᱟᱜᱼᱟ ᱮᱨᱤᱥᱴᱚᱴᱚᱞ, ᱚᱯᱥᱮᱱ ᱰᱤ ᱨᱮ ᱢᱮᱱᱟᱜᱼᱟ ᱞᱤᱱᱤᱭᱟᱥ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱰᱤ, ᱞᱤᱱᱤᱭᱟᱥ, ᱢᱟᱱᱮ ᱠᱮᱨᱳᱞᱟᱥ ᱞᱤᱱᱤᱭᱟᱥ᱾ ᱟᱨ ᱦᱤᱯᱳᱠᱨᱮᱴᱤᱥ ᱫᱚ ᱪᱮᱫ ᱨᱮᱱ ᱡᱚᱱᱚᱠ ᱠᱟᱱᱟᱭ, ᱞᱟᱹᱭ ᱯᱮᱥᱮ, ᱡᱟᱦᱟᱸᱭ ᱵᱚᱱ ᱵᱟᱲᱟᱭ ᱠᱷᱟᱱ? ᱦᱤᱯᱳᱠᱨᱮᱴᱤᱥ ᱫᱚ ᱦᱩᱭᱩᱜ ᱠᱟᱱᱟ ᱪᱤᱠᱤᱛᱥᱟ ᱵᱤᱜᱽᱜᱟᱱ ᱨᱮᱱ ᱡᱚᱱᱚᱠ, ᱦᱮᱸ᱾ ᱟᱨ ᱛᱷᱤᱭᱳᱯᱷᱨᱟᱥᱴᱟᱥ ᱪᱮᱫ ᱨᱮᱱ ᱡᱚᱱᱚᱠ ᱠᱟᱱᱟᱭ? ᱛᱷᱤᱭᱳᱯᱷᱨᱟᱥᱴᱟᱥ ᱫᱚ ᱦᱩᱭᱩᱜ ᱠᱟᱱᱟ ᱩᱫᱵᱷᱤᱫ ᱵᱤᱫᱽᱫᱟᱨ ᱡᱚᱱᱚᱠ᱾ ᱟᱨ ᱮᱨᱤᱥᱴᱚᱴᱚᱞ ᱪᱮᱫ ᱨᱮᱱ ᱡᱚᱱᱚᱠ? ᱯᱨᱟᱱᱤ᱾ ᱦᱮᱸ, ᱮᱨᱤᱥᱴᱚᱴᱚᱞ ᱫᱚ ᱯᱨᱟᱱᱤ ᱵᱤᱫᱽᱫᱟ᱾ 26 নম্বর কোশ্চেন, কোন বিজ্ঞানী জীবদের পাঁচ রাজ্যে শ্রেণীবিন্যাস করেন? কোন বিজ্ঞানী জীবদের পাঁচ রাজ্যে শ্রেণীবিন্যাস করেন? জীবদের পাঁচ রাজ্যে শ্রেণীবিন্যাস করেন। ᱚᱯᱥᱮᱱ ᱮ ᱨᱮ ᱢᱮᱱᱟᱜᱼᱟ ᱠᱮᱨᱳᱞᱟᱥ ᱞᱤᱱᱤᱭᱟᱥ, ᱚᱯᱥᱮᱱ ᱵᱤ ᱨᱮ ᱢᱮᱱᱟᱜᱼᱟ ᱦᱩᱭᱴᱮᱠᱟᱨ, ᱚᱯᱥᱮᱱ ᱥᱤ ᱨᱮ ᱢᱮᱱᱟᱜᱼᱟ ᱪᱟᱨᱞᱥ ᱰᱟᱨᱣᱤᱱ, ᱚᱯᱥᱮᱱ ᱰᱤ ᱨᱮ ᱢᱮᱱᱟᱜᱼᱟ ᱚᱜᱟᱥᱴᱤᱱ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜ ᱠᱟᱱᱟ ᱚᱯᱥᱮᱱ ᱵᱤ, ᱦᱩᱭᱴᱮᱠᱟᱨ᱾ 27 নম্বর কোশ্চেন, বস ইন্ডিকা, বস ইন্ডিকা কার বিজ্ঞানসম্মত নাম? ᱠᱚᱨᱟᱣ ᱞᱮ ᱛᱟᱵᱚᱱ ᱯᱮ᱾ ᱱᱚᱣᱟ ᱫᱚ ᱦᱩᱭᱩᱜ ᱩᱛᱛᱚᱨ ᱫᱚ ᱚᱯᱥᱮᱱ ᱮ, ᱜᱚᱨᱩ᱾ ᱛᱟᱨᱯᱚᱨᱮ 28 নম্বর কোশ্চেন, মানুষের চোখের কোন অংশটিকে দান করা হয়? মানুষের চোখের কোন অংশটিকে দান করা হয়? ᱠᱚᱨᱱᱤᱭᱟ᱾ ᱩᱛᱛᱚᱨ ᱦᱩᱭᱩᱜᱼᱟ ᱚᱯᱥᱮᱱ ᱵᱤ, ᱠᱚᱨᱱᱤᱭᱟ᱾ 29 নম্বর কোশ্চেন, মানবদেহের পেশিগুলিকে হাড়ের সাথে সংযোগকারী সেটিকে কি বলা হয়? ᱯᱮᱥᱤ ᱥᱟᱶᱛᱮ ᱦᱟᱲᱮᱨ ᱥᱚᱝᱡᱳᱜᱽ, ᱱᱚᱣᱟ ᱫᱚ ᱪᱮᱫ ᱠᱚ ᱢᱮᱛᱟᱜᱼᱟ? ᱢᱤᱫ ᱠᱟᱛᱷᱟ ᱛᱮ ᱠᱚᱥᱪᱮᱱ ᱫᱚ ᱱᱚᱣᱟ ᱜᱮ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱵᱤ, ᱴᱮᱱᱰᱚᱱ᱾ ᱯᱮᱥᱤ ᱯᱞᱟᱥ ᱦᱟᱲ ᱫᱚ ᱦᱩᱭᱩᱜ ᱠᱟᱱᱟ ᱴᱮᱱᱰᱚᱱ, ᱟᱨ ᱞᱤᱜᱟᱢᱮᱱᱴ ᱫᱚ ᱦᱟᱲ ᱟᱨ ᱦᱟᱲ, ᱦᱟᱲᱮᱨ ᱥᱟᱶᱛᱮ ᱦᱟᱲ ᱡᱩᱠᱛᱚᱜᱼᱟ, ᱚᱱᱟ ᱫᱚ ᱞᱤᱜᱟᱢᱮᱱᱴ᱾ ᱟᱨ 30 নম্বর ᱨᱮᱱᱟᱜ ᱠᱚᱥᱪᱮᱱ, হাইড্রার গমন অঙ্গের নাম কি? Option C. ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱥᱤ, ᱠᱚᱞᱥᱤᱠᱟ᱾ কেঁচোর গমন পদ্ধতির নাম কি? ᱠᱨᱤᱯᱤᱝ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱰᱤ, ᱠᱨᱤᱯᱤᱝ᱾ ᱟᱨ ᱞᱳᱯᱤᱝ ᱫᱚ ᱚᱠᱚᱭᱟᱜ ᱠᱟᱱᱟ? ᱞᱳᱯᱤᱝ ᱫᱚ ᱠᱟᱱᱟ ᱡᱳᱸᱠ᱾ ᱛᱟᱨᱟ ᱢᱟᱪᱷ᱾ ᱜᱚᱝᱠᱮ, ᱞᱳᱯᱤᱝ ᱫᱚ ᱡᱳᱸᱠᱟᱜ ᱦᱚᱸᱛᱚ ᱦᱩᱭᱩᱜᱼᱟ᱾ ᱞᱳᱯᱤᱝ ᱡᱳᱸᱠᱟᱜ ᱦᱚᱸ ᱦᱩᱭᱩᱜᱼᱟ᱾ ᱟᱫᱚ ᱠᱨᱚᱞᱤᱝ? ᱠᱨᱚᱞᱤᱝ ᱫᱚ ᱚᱠᱚᱭᱟᱜ? ᱠᱨᱚᱞᱤᱝ ᱫᱚ ᱴᱤᱠᱴᱤᱠᱤ᱾ ᱴᱤᱠᱴᱤᱠᱤ᱾ ᱟᱨ ᱥᱚᱱᱛᱚᱨᱚᱱ? ᱥᱚᱱᱛᱚᱨᱚᱱ ᱫᱚ ᱛᱮᱢᱤ᱾ ᱛᱟᱯᱚᱨᱮ 32 ᱱᱚᱢᱵᱚᱨ ᱠᱚᱥᱪᱮᱱ, সালোক সংশ্লেষে আলোক দশা সম্পন্ন হয়। ᱚᱯᱥᱮᱱ A ᱨᱮ ᱢᱮᱱᱟᱜᱼᱟ ᱥᱟᱭᱴᱳᱥᱚᱞᱮ, ᱚᱯᱥᱮᱱ B ᱨᱮ ᱢᱮᱱᱟᱜᱼᱟ ᱜᱨᱟᱱᱟᱭ, ᱚᱯᱥᱮᱱ C ᱨᱮ ᱥᱴᱨᱳᱢᱟᱭ, ᱚᱯᱥᱮᱱ D ᱨᱮ ᱨᱟᱭᱵᱳᱡᱳᱢ᱾ ᱚᱯᱥᱮᱱ D, ᱜᱨᱟᱱᱟᱭ᱾ ᱱᱚᱰᱮ ᱠᱷᱚᱱ ᱢᱤᱫ ᱵᱟᱨᱭᱟ ᱠᱚᱥᱪᱮᱱ ᱤᱢᱯᱚᱨᱴᱮᱱᱴ ᱜᱮᱭᱟ᱾ ᱱᱚᱜᱼᱚ ᱱᱤᱭᱟᱹ, ᱱᱚᱣᱟ ᱠᱚᱥᱪᱮᱱ ᱫᱚ ᱤᱢᱯᱚᱨᱴᱮᱱᱴ ᱜᱮᱭᱟ, ᱚᱱᱟ ᱠᱷᱟᱹᱛᱤᱨ ᱛᱮ ᱱᱚᱣᱟᱧ ᱮᱢ ᱟᱠᱟᱫᱟ᱾ ᱛᱟᱯᱚᱨᱮ ᱱᱚᱣᱟ ᱠᱚᱫᱚ ᱵᱚᱱ ᱟᱞᱳᱪᱚᱱᱟᱭ ᱜᱮᱭᱟ ᱦᱟᱸᱜ᱾ সালোক সংশ্লেষে আলোক দশা সম্পন্ন হয়। ᱱᱚᱣᱟ ᱨᱮᱱᱟᱜ ᱩᱛᱛᱚᱨ ᱫᱚ ᱦᱩᱭᱩᱜᱼᱟ ᱛᱟᱦᱞᱮ ᱚᱯᱥᱮᱱ B, ᱜᱨᱟᱱᱟᱭ᱾ ᱟᱨ ᱡᱩᱫᱤ ᱠᱚᱥᱪᱮᱱ ᱨᱮ ᱱᱚᱣᱟ ᱦᱤᱡᱩᱜᱼᱟ, সালোক সংশ্লেষে অন্ধকার দশা সম্পন্ন হয় কোথায়? ᱚᱱᱫᱷᱚᱠᱟᱨ ᱫᱚ ᱦᱩᱭᱩᱜᱼᱟ, ᱦᱮᱸ, ᱚᱱᱫᱷᱚᱠᱟᱨ ᱫᱚ ᱦᱩᱭᱩᱜᱼᱟ ᱥᱴᱳᱢᱟ᱾ ᱯᱨᱚᱛᱷᱚᱢ ᱫᱚ ᱟᱞᱳ ᱚᱱᱫᱷᱚᱠᱟᱨ, ᱦᱮᱸ ᱥᱮ? ᱢᱟᱱᱮ ᱜᱨᱟᱱᱟ ᱥᱴᱳᱢᱟ, ᱚᱱᱟᱜᱮ ᱢᱤᱫᱴᱮᱱ ᱠᱚᱱᱯᱷᱤᱭᱩᱡᱽ ᱨᱮᱵᱚᱱ ᱯᱟᱲᱟᱜᱼᱟ᱾ ᱚᱠᱟᱴᱟᱜ ᱫᱚ ᱟᱞᱳᱠ ᱫᱚᱥᱟ, ᱚᱠᱟᱴᱟᱜ ᱫᱚ ᱚᱱᱫᱷᱚᱠᱟᱨ ᱫᱚᱥᱟ, ᱚᱠᱟᱴᱟᱜ ᱫᱚ ᱜᱨᱟᱱᱟ, ᱚᱠᱟᱴᱟᱜ ᱫᱚ ᱥᱴᱳᱢᱟ, ᱦᱮᱸ ᱥᱮ? ᱱᱚᱣᱟ ᱫᱚ ᱢᱤᱫᱴᱮᱱ ᱱᱚᱝᱠᱟ ᱵᱷᱟᱵᱮ ᱦᱚᱸᱯᱮ ᱫᱤᱥᱟᱹ ᱫᱚᱦᱚ ᱫᱟᱲᱮᱭᱟᱜᱼᱟ᱾ ᱯᱨᱚᱛᱷᱚᱢ ᱫᱚ ᱟᱵᱚ ᱫᱚ ᱥᱟᱫᱷᱟᱨᱚᱱᱛᱚ ᱟᱞᱳ, ᱦᱮᱸ ᱥᱮ? ᱟᱞᱳ ᱨᱮᱱᱟᱜ ᱤᱭᱟᱹ ᱜᱮᱵᱚᱱ ᱧᱮᱞᱟ ᱫᱤᱱᱟᱹᱢᱟᱱ ᱨᱮᱱᱟᱜ ᱜᱮ, ᱦᱮᱸ ᱥᱮ? ᱛᱟᱨᱯᱚᱨᱮ ᱟᱹᱭᱩᱵᱚᱜᱼᱟ᱾ ᱯᱨᱚᱛᱷᱚᱢ ᱫᱚ ᱟᱞᱳᱠ, ᱛᱟᱨᱯᱚᱨᱮ ᱚᱱᱫᱷᱚᱠᱟᱨ, ᱦᱮᱸ ᱥᱮ? ᱢᱤᱫᱴᱮᱱ ᱫᱤᱥᱟᱹ ᱫᱚᱦᱚ ᱨᱮᱱᱟᱜ ᱱᱚᱣᱟ ᱫᱚ ᱚᱱᱠᱟᱱ ᱤᱭᱟᱹ ᱫᱚ ᱵᱟᱝ ᱠᱟᱱᱟ ᱪᱮᱫ ᱦᱚᱸ᱾ ᱯᱨᱚᱛᱷᱚᱢ ᱫᱚ ᱛᱟᱦᱞᱮ ᱟᱞᱳᱠ ᱫᱚᱥᱟ, ᱛᱟᱨᱯᱚᱨᱮ ᱚᱱᱫᱷᱚᱠᱟᱨ ᱫᱚᱥᱟ᱾ ᱟᱨ ᱤᱝᱨᱮᱡᱤ ᱨᱮᱱᱟᱜ ᱯᱨᱚᱛᱷᱚᱢ ᱫᱚ ᱚᱠᱟᱴᱟᱜ ᱠᱟᱱᱟ? G ᱥᱮ S ᱞᱟᱦᱟᱜᱼᱟ? ᱛᱟᱦᱞᱮ G ᱜᱮ ᱞᱟᱦᱟᱜᱼᱟ, ᱛᱟᱦᱞᱮ G ᱛᱮᱜᱮ ᱜᱨᱟᱱᱟᱭ ᱦᱩᱭᱩᱜ ᱠᱟᱱᱟ, S ᱫᱚ ᱥᱴᱳᱢᱟ, ᱦᱮᱸ ᱥᱮ? ᱛᱟᱦᱞᱮ ᱟᱞᱳᱠ ᱫᱚ ᱜᱨᱟᱱᱟᱭ, ᱢᱟᱱᱮ ᱟᱞᱳᱠ ᱫᱚᱥᱟ ᱫᱚ ᱜᱨᱟᱱᱟ, ᱢᱟᱱᱮ G ᱫᱚ ᱯᱩᱭᱞᱩ ᱛᱮ ᱨᱮ ᱯᱟᱲᱟᱜ ᱠᱟᱱᱟ, ᱚᱱᱟ ᱫᱚ ᱜᱨᱟᱱᱟᱭ᱾ ᱱᱚᱜᱼᱚᱭ ᱱᱚᱝᱠᱟ ᱠᱟᱛᱮ ᱫᱤᱥᱟᱹ ᱫᱚᱦᱚᱭ ᱯᱮ, ᱢᱟᱱᱮ ᱡᱟᱦᱟᱸ ᱞᱮᱠᱟ ᱠᱟᱛᱮ ᱯᱮ ᱫᱤᱥᱟᱹ ᱫᱚᱦᱚ ᱫᱟᱲᱮᱭᱟᱜᱼᱟ, ᱡᱟᱦᱟᱸ ᱞᱮᱠᱟ ᱠᱟᱛᱮ ᱜᱮᱯᱮ ᱫᱤᱥᱟᱹ ᱫᱚᱦᱚ ᱫᱟᱲᱮᱭᱟᱜᱼᱟ, ᱚᱱᱟ ᱫᱚ ᱟᱯᱮᱭᱟᱜ ᱵᱮᱯᱟᱨ᱾ ᱮᱱᱠᱷᱟᱱ ᱱᱚᱝᱠᱟ ᱠᱟᱛᱮ ᱦᱚᱸᱯᱮ ᱫᱤᱥᱟᱹ ᱫᱚᱦᱚ ᱫᱟᱲᱮᱭᱟᱜᱼᱟ᱾ 33 ᱱᱚᱢᱵᱚᱨ ᱨᱮᱱᱟᱜ ᱠᱚᱥᱪᱮᱱ, সর্বাপেক্ষা কম সালোকসংশ্লেষ হয় কোন আলোয়? সর্বাপেক্ষা কম সালোকসংশ্লেষ হয়, ᱩᱛᱛᱚᱨ ᱫᱚ ᱦᱩᱭᱩᱜᱼᱟ ᱚᱯᱥᱮᱱ ᱥᱤ, ᱚᱯᱥᱮᱱ ᱥᱤ, ᱥᱚᱵᱩᱡ ᱟᱞᱳᱭ᱾ ᱟᱨ ᱡᱩᱫᱤ ᱠᱚ ᱞᱟᱹᱭᱟ ᱵᱮᱥᱤ ᱫᱚ ᱚᱠᱟᱴᱟᱜ ᱟᱞᱳ ᱨᱮ ᱦᱩᱭᱩᱜᱼᱟ? ᱞᱟᱞ ᱟᱞᱳ᱾ ᱦᱮᱸ, ᱵᱮᱥᱤ ᱫᱚ ᱦᱩᱭᱩᱜᱼᱟ ᱞᱟᱞ ᱟᱞᱳ᱾ ᱛᱟᱦᱞᱮ ᱠᱚᱢ ᱫᱚ ᱦᱩᱭᱩᱜᱼᱟ ᱥᱚᱵᱩᱡ ᱟᱞᱳ ᱟᱨ ᱵᱮᱥᱤ ᱫᱚ ᱞᱟᱞ ᱟᱞᱳ᱾ ᱢᱟᱱᱮ ᱥᱟᱞᱳᱠᱥᱚᱝᱥᱞᱮᱥ ᱱᱚᱣᱟ ᱱᱤᱭᱟᱹ ᱠᱚᱥᱪᱮᱱ ᱜᱮ, ᱢᱟᱱᱮ ᱵᱟᱨᱭᱟ ᱡᱟᱦᱟᱸ ᱟᱞᱳᱠ ᱫᱚᱥᱟ ᱚᱱᱫᱷᱚᱠᱟᱨ ᱫᱚᱥᱟ ᱵᱚᱱ ᱧᱮᱞ ᱠᱮᱫᱟ, ᱟᱨ ᱠᱚᱢ ᱥᱟᱞᱳᱠᱥᱚᱝᱥᱞᱮᱥ ᱟᱨ ᱵᱮᱥᱤ ᱫᱚ ᱚᱠᱟᱴᱟᱜ ᱟᱞᱳ, ᱦᱳᱭ, ᱱᱚᱜᱼᱚ ᱱᱤᱭᱟᱹ ᱜᱮ ᱤᱢᱯᱚᱨᱴᱮᱱᱴ ᱱᱚᱰᱮ ᱠᱷᱚᱱ ᱫᱚ ᱵᱟᱹᱲᱛᱤ ᱠᱟᱭᱛᱮ ᱱᱚᱰᱮ WP KP ᱠᱚ ᱞᱟᱹᱜᱤᱫ ᱛᱮᱫᱚ᱾ 34 ᱱᱚᱢᱵᱚᱨ ᱨᱮᱱᱟᱜ ᱠᱚᱥᱪᱮᱱ, নিম্নলিখিতগুলির মধ্যে কোনটি অন্তঃক্ষরা গ্রন্থি নয়? ᱚᱯᱥᱮᱱ ᱮ ᱨᱮ ᱢᱮᱱᱟᱜᱼᱟ ᱞᱟᱞᱟ ᱜᱨᱚᱱᱛᱷᱤ, ᱚᱯᱥᱮᱱ ᱵᱤ ᱨᱮ ᱢᱮᱱᱟᱜᱼᱟ ᱮᱰᱨᱤᱱᱟᱞ ᱜᱨᱚᱱᱛᱷᱤ, ᱚᱯᱥᱮᱱ ᱥᱤ ᱨᱮ ᱢᱮᱱᱟᱜᱼᱟ ᱯᱤᱴᱩᱭᱴᱟᱨᱤ ᱜᱨᱚᱱᱛᱷᱤ, ᱟᱨ ᱚᱯᱥᱮᱱ ᱰᱤ ᱨᱮ ᱢᱮᱱᱟᱜᱼᱟ ᱛᱷᱟᱭᱨᱚᱭᱮᱰ ᱜᱨᱚᱱᱛᱷᱤ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱮ, ᱞᱟᱞᱟ ᱜᱨᱚᱱᱛᱷᱤ᱾ ᱛᱟᱦᱞᱮ ᱞᱟᱞᱟ ᱜᱨᱚᱱᱛᱷᱤ ᱫᱚ ᱪᱮᱫ ᱜᱨᱚᱱᱛᱷᱤ ᱠᱟᱱᱟ? ᱚᱱᱟ ᱫᱚ ᱵᱚᱦᱤᱠᱠᱷᱚᱨᱟ ᱜᱨᱚᱱᱛᱷᱤ᱾ ᱛᱟᱯᱚᱨᱮ ᱮᱰᱨᱤᱱᱟᱞ ᱜᱨᱚᱱᱛᱷᱤ, ᱯᱤᱴᱩᱭᱴᱟᱨᱤ ᱜᱨᱚᱱᱛᱷᱤ, ᱛᱷᱟᱭᱨᱚᱭᱮᱰ ᱜᱨᱚᱱᱛᱷᱤ, ᱱᱚᱣᱟ ᱠᱚᱫᱚ ᱛᱟᱦᱞᱮ ᱚᱱᱛᱚᱠᱠᱷᱚᱨᱟ ᱜᱨᱚᱱᱛᱷᱤ, ᱟᱨ ᱞᱟᱞᱟ ᱜᱨᱚᱱᱛᱷᱤ ᱫᱚ ᱵᱚᱦᱤᱠᱠᱷᱚᱨᱟ ᱜᱨᱚᱱᱛᱷᱤ᱾ ᱵᱚᱦᱤᱠᱠᱷᱚᱨᱟ ᱜᱨᱚᱱᱛᱷᱤ ᱟᱨ ᱪᱮᱫ ᱢᱮᱱᱟᱜᱼᱟ? ᱜᱷᱚᱨᱢᱚ ᱜᱨᱚᱱᱛᱷᱤ, ᱡᱟᱦᱟᱸ ᱫᱚ ᱵᱟᱭᱨᱮ ᱥᱮ ᱵᱚᱦᱤᱠᱠᱷᱚᱨᱟ, ᱢᱟᱱᱮ ᱵᱟᱭᱨᱮ ᱠᱷᱚᱨᱚᱱᱚᱜᱼᱟ, ᱦᱮᱸ ᱥᱮ᱾ ᱞᱟᱞᱟ ᱜᱨᱚᱱᱛᱷᱤ, ᱞᱟᱞᱟ ᱜᱨᱚᱱᱛᱷᱤ ᱦᱚᱸ ᱵᱟᱭᱨᱮ, ᱟᱵᱚ ᱩᱞᱤ ᱫᱟᱜ ᱠᱚᱦᱚᱸ ᱵᱟᱭᱨᱮ ᱡᱚᱨᱚᱜ ᱛᱟᱵᱚᱱᱟ, ᱦᱮᱸ ᱥᱮ᱾ ᱟᱨ ᱜᱷᱚᱨᱢᱚ ᱜᱨᱚᱱᱛᱷᱤ, ᱩᱫᱽᱜᱟᱹᱨ ᱫᱟᱜ ᱠᱚ, ᱚᱱᱟ ᱦᱚᱸ ᱵᱟᱭᱨᱮ ᱜᱮ ᱵᱚᱦᱤᱠᱠᱷᱚᱨᱚᱱᱚᱜᱼᱟ᱾ ᱚᱱᱟ ᱦᱚᱛᱮᱡ ᱛᱮ ᱱᱚᱣᱟ ᱠᱚᱫᱚ ᱵᱚᱦᱤᱠᱠᱷᱚᱨᱟ ᱜᱨᱚᱱᱛᱷᱤ, ᱞᱟᱞᱟ ᱜᱨᱚᱱᱛᱷᱤ᱾ ᱟᱨ ᱮᱰᱨᱤᱱᱟᱞ ᱜᱨᱚᱱᱛᱷᱤ, ᱯᱤᱴᱩᱭᱴᱟᱨᱤ, ᱛᱷᱟᱭᱨᱚᱭᱮᱰ, ᱱᱚᱣᱟ ᱫᱚ ᱚᱱᱛᱚᱠᱠᱷᱚᱨᱟ ᱜᱨᱚᱱᱛᱷᱤ᱾ 35 নম্বর কোশ্চেন, নিম্নলিখিতগুলির মধ্যে কোনটি জাইলেমের উপাদান নয়? নিম্নলিখিতগুলির মধ্যে কোনটি জাইলেমের উপাদান নয়? ট্রাকিড, অপশন এ ᱨᱮ ᱢᱮᱱᱟᱜᱼᱟ ᱴᱨᱟᱠᱤᱰ, ᱵᱤ ᱨᱮ ᱢᱮᱱᱟᱜᱼᱟ ᱥᱚᱝᱜᱤᱠᱳᱥ, ᱚᱯᱥᱚᱱ ᱥᱤ ᱨᱮ ᱢᱮᱱᱟᱜᱼᱟ ᱴᱨᱟᱠᱤᱭᱟ, ᱚᱯᱥᱚᱱ ᱰᱤ ᱨᱮ ᱢᱮᱱᱟᱜᱼᱟ ᱯᱮᱨᱮᱱᱠᱟᱭᱢᱟ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱛᱟᱦᱚᱞᱮ ᱚᱯᱥᱚᱱ ᱵᱤ, ᱥᱚᱝᱜᱤᱠᱳᱥ᱾ 36 নম্বর কোশ্চেন, নিচের কোনটি উৎসেচক? ᱱᱤᱪᱮᱨ ᱠᱳᱱᱴᱤ ᱩᱛᱥᱮᱪᱚᱠ? ᱵᱟᱝᱠᱷᱟᱱ ᱱᱚᱣᱟ ᱠᱚᱥᱪᱮᱱ ᱫᱚ ᱱᱚᱝᱠᱟ ᱵᱷᱟᱵ ᱛᱮᱦᱚᱸ ᱦᱩᱭ ᱫᱟᱲᱮᱭᱟᱜᱼᱟ, ᱱᱤᱪᱮᱨ ᱠᱳᱱᱴᱤ ᱦᱚᱨᱢᱳᱱ ᱱᱚᱭ? ᱱᱚᱣᱟ ᱩᱛᱛᱚᱨ ᱫᱚ ᱦᱩᱭᱩᱜᱼᱟ ᱚᱯᱥᱚᱱ ᱰᱤ, ᱯᱮᱯᱥᱤᱱ᱾ ᱱᱚᱣᱟ ᱫᱚ ᱢᱤᱫᱴᱟᱝ ᱩᱛᱥᱮᱪᱚᱠ ᱠᱟᱱᱟ, ᱯᱨᱳᱴᱤᱱ᱾ 37 নম্বর কোশ্চেন, মানুষের লালায় যে উৎসেচক পাওয়া যায়? মানুষের লালায় যে উৎসেচক পাওয়া যায়? ᱚᱯᱥᱚᱱ ᱮ ᱨᱮ ᱢᱮᱱᱟᱜᱼᱟ ᱨᱮᱱᱤᱱ, ᱚᱯᱥᱚᱱ ᱵᱤ ᱨᱮ ᱢᱮᱱᱟᱜᱼᱟ ᱴᱟᱭᱟᱞᱤᱱ, ᱚᱯᱥᱚᱱ ᱥᱤ ᱨᱮ ᱢᱮᱱᱟᱜᱼᱟ ᱴᱮᱱᱤᱱ, ᱚᱯᱥᱚᱱ ᱰᱤ ᱨᱮ ᱢᱮᱱᱟᱜᱼᱟ ᱨᱮᱡᱤᱱ᱾ Option B. ᱞᱟᱹᱭ ᱛᱟᱵᱚᱱ᱾ ᱟᱨ ᱠᱚ ᱞᱟᱹᱭ ᱛᱟᱵᱚᱱ ᱯᱮ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱚᱱ ᱵᱤ, ᱴᱟᱭᱟᱞᱤᱱ᱾ তবে 38 নম্বর কোশ্চেন, নিম্নলিখিত কোন হাড়টি মানুষের পায়ে অবস্থিত নয়? নিম্নলিখিত কোন হাড়টি মানুষের পায়ে অবস্থিত নয়? Option B. ᱟᱨ ᱠᱚ ᱞᱟᱹᱭ ᱛᱟᱵᱚᱱ ᱯᱮ᱾ ᱦᱤᱭᱩᱢᱮᱨᱟᱥ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱚᱱ ᱵᱤ, ᱦᱤᱭᱩᱢᱮᱨᱟᱥ᱾ ᱛᱟᱦᱞᱮ ᱦᱤᱭᱩᱢᱮᱨᱟᱥ ᱡᱟᱝ ᱫᱚ ᱚᱠᱟ ᱨᱮᱱᱟᱜ ᱠᱟᱱᱟ ᱱᱚᱣᱟ ᱫᱚ? ᱦᱟᱛᱮ᱾ ᱱᱚᱣᱟ ᱫᱚ ᱦᱟᱛ ᱨᱮ᱾ ᱱᱚᱣᱟ ᱫᱚ ᱚᱠᱟ ᱴᱷᱮᱱ, ᱦᱟᱛ ᱨᱮᱱᱟᱜ ᱚᱠᱟ ᱴᱷᱮᱱ ᱚᱵᱚᱥᱛᱷᱟᱱ? ᱠᱟᱸᱫᱽ ᱛᱷᱮᱠᱮ ᱠᱚᱱᱩᱭ ᱯᱚᱨᱡᱚᱱᱛᱚ᱾ ᱦᱮᱸ, ᱠᱟᱸᱫᱽ ᱠᱷᱚᱱ ᱠᱚᱱᱩᱭ, ᱢᱟᱱᱮ ᱱᱚᱜᱼᱚᱭ ᱫᱟᱹᱵᱤ ᱠᱷᱚᱱ ᱮᱠᱮᱵᱟᱨᱮ ᱢᱚᱠᱟ ᱫᱷᱟᱹᱵᱤᱡ ᱡᱟᱦᱟᱸ ᱡᱟᱝ ᱢᱮᱱᱟᱜ ᱛᱟᱵᱚᱱ, ᱱᱚᱣᱟ ᱫᱚ ᱦᱤᱭᱩᱢᱮᱨᱟᱥ᱾ ᱛᱟᱨᱯᱚᱨᱮ ᱴᱤᱵᱤᱭᱟ, ᱯᱷᱤᱢᱟᱨ, ᱯᱷᱤᱵᱩᱞᱟ, ᱱᱚᱣᱟ ᱫᱚ ᱡᱚᱛᱚ ᱡᱟᱸᱜᱟ ᱨᱮᱱᱟᱜ ᱠᱟᱱᱟ᱾ ᱦᱤᱭᱩᱢᱮᱨᱟᱥ, ᱛᱟᱨᱯᱚᱨᱮ ᱛᱤ ᱨᱮᱱᱟᱜ ᱫᱚ ᱟᱞᱱᱟ, ᱨᱮᱰᱤᱭᱟᱥ, ᱱᱚᱣᱟ ᱠᱚ ᱢᱮᱱᱟᱜᱼᱟ᱾ 39 ᱱᱚᱢᱵᱚᱨ ᱠᱚᱥᱪᱮᱱ, কিসের অভাবের জন্য অ্যানিমিয়া হয়? 39 নম্বর কোশ্চেন, কিসের অভাবের জন্য অ্যানিমিয়া হয়? ᱟᱭᱨᱚᱱ᱾ ᱟᱭᱨᱚᱱ᱾ ᱦᱮᱸ, ᱮᱱᱤᱢᱤᱭᱟ ᱫᱚ ᱟᱨ ᱢᱤᱫᱴᱟᱝ ᱧᱩᱛᱩᱢ ᱦᱩᱭᱩᱜ ᱠᱟᱱᱟ ᱨᱚᱠᱛᱟᱞᱯᱚᱛᱟ᱾ ᱦᱮᱸ, ᱢᱮᱱᱠᱷᱟᱱ ᱦᱚᱭᱛᱳ ᱮᱱᱤᱢᱤᱭᱟ ᱫᱚ ᱡᱩᱫᱟᱹ ᱜᱮᱠᱚ ᱵᱩᱡᱷᱟᱹᱣᱟ, ᱨᱚᱠᱛᱟᱞᱯᱚᱛᱟ᱾ কিসের অভাবের জন্য রক্তাল্পতা হয় ᱥᱮ ᱮᱱᱤᱢᱤᱭᱟ হয়? ᱱᱤᱛᱚᱜ ᱩᱛᱛᱚᱨ ᱞᱟᱹᱭ ᱛᱟᱵᱚᱱ ᱯᱮ᱾ ᱟᱭᱨᱚᱱ᱾ ᱱᱚᱣᱟ ᱫᱚ ᱦᱩᱭᱩᱜᱼᱟ, ᱦᱮᱸ, ᱱᱚᱣᱟ ᱫᱚ ᱦᱩᱭᱩᱜᱼᱟ ᱚᱯᱥᱮᱱ ᱥᱤ, ᱟᱭᱨᱚᱱ, ᱡᱟᱦᱟᱸ ᱫᱚ ᱞᱳᱦᱟ᱾ 40 নম্বর কোশ্চেন, ডিওডিনাম মানবদেহের কোন অঙ্গের অংশবিশেষ? ডিওডিনাম মানবদেহের কোন অঙ্গের অংশবিশেষ? Option B. ᱡᱚᱛᱚ ᱦᱚᱲ ᱠᱚᱨᱟᱣ ᱯᱮ᱾ ᱱᱚᱣᱟ ᱫᱚ ᱦᱩᱭᱩᱜᱼᱟ ᱚᱯᱥᱮᱱ ᱵᱤ, ᱠᱷᱩᱫᱨᱟᱱᱛᱚ᱾ 41 নম্বর কোশ্চেন, নিম্নলিখিতগুলির মধ্যে কোন অঙ্গকে মানবদেহের ব্লাড ব্যাংক বলা হয়? ᱞᱟᱹᱭ ᱛᱟᱵᱚᱱ ᱯᱮ᱾ ᱯᱞᱤᱦᱟ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱮ, ᱯᱞᱤᱦᱟ᱾ 42 ᱱᱚᱢᱵᱚᱨ ᱨᱮᱱᱟᱜ ᱠᱚᱥᱪᱮᱱ, কোষ প্রাচীর থাকে কোন কোষে? সোয়ান কোষে, উদ্ভিদ কোষে, প্রাণী কোষে, ᱥᱮ ᱥᱚᱵ ᱠᱳᱥᱮ? ᱵᱤ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱵᱤ, ᱩᱫᱵᱷᱤᱫ ᱠᱳᱥᱮ᱾ 43 ᱱᱚᱢᱵᱚᱨ ᱠᱚᱥᱪᱮᱱ, কোন কলার মাধ্যমে উদ্ভিদের জল সংবহন সাধিত হয়? কোন কলার মাধ্যমে উদ্ভিদের জল সংবহন সাধিত হয়? জাইলেম, ফ্লোয়েম, সিভ নল, কৌশিক নল। ᱡᱟᱭᱞᱮᱢ᱾ ᱟᱫᱚ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱮ, ᱡᱟᱭᱞᱮᱢ᱾ ᱞᱟᱹᱭ ᱠᱟᱜ ᱯᱮᱭᱟᱹᱧ ᱯᱨᱚᱛᱷᱚᱢ ᱨᱮᱜᱮ, ᱡᱚᱞ ᱛᱟᱦᱮᱱ ᱠᱷᱟᱱ ᱫᱚ ᱡᱟᱭᱞᱮᱢ᱾ 44 ᱱᱚᱢᱵᱚᱨ ᱨᱮᱱᱟᱜ ᱠᱚᱥᱪᱮᱱ, হিল বিকারক কাকে বলা হয়? ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱮ, NADP᱾ 45 ᱱᱚᱢᱵᱚᱨ ᱠᱚᱥᱪᱮᱱ, ᱞᱟᱥᱴ ᱠᱚᱥᱪᱮᱱ, শ্বসনকালে কয়টি এটিপি অণু উৎপন্ন হয়? শ্বসনকালে কয়টি এটিপি অণু উৎপন্ন হয়? Option C. ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱥᱤ, 38᱾ ᱴᱷᱤᱠ ᱜᱮᱭᱟ, ᱛᱤᱱᱟᱹᱜ ᱜᱟᱱ ᱦᱩᱭᱩᱜ ᱠᱟᱱ ᱛᱟᱯᱮᱭᱟ ᱡᱚᱛᱚ ᱦᱚᱲ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱥᱟᱱᱟᱢ ᱠᱚᱜᱮ ᱟᱭᱢᱟ ᱟᱭᱢᱟ ᱥᱟᱨᱦᱟᱣ᱾